ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱛᱮᱦᱮᱧᱟᱜ ᱱᱚᱣᱟ ᱚᱱᱞᱟᱭᱤᱱ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱮᱫ ᱯᱮ ᱠᱟᱱᱟ᱾ ᱤᱥᱚᱨ ᱵᱟᱵᱟᱣᱟᱜ ᱛᱤᱱᱟᱹᱜ ᱢᱟᱨᱟᱝ ᱫᱟᱭᱟ ᱡᱮ ᱟᱵᱚ ᱫᱚ ᱜᱷᱟᱱᱮ ᱜᱷᱟᱱᱮ ᱱᱚᱝᱠᱟᱱ ᱟᱹᱛ ᱵᱚᱱ ᱧᱟᱢᱮᱫ ᱠᱟᱱᱟ, ᱚᱱᱟ ᱦᱚᱸ ᱟᱯᱟᱱ ᱟᱹᱯᱤᱱ ᱡᱟᱭᱜᱟ ᱠᱷᱚᱱ ᱟᱵᱚ ᱫᱚ ᱤᱥᱚᱨᱟᱜ ᱠᱟᱛᱷᱟ ᱵᱚᱱ ᱜᱟᱸᱰᱚᱱ ᱫᱟᱲᱮᱭᱟᱜ ᱠᱟᱱᱟ᱾ ᱟᱫᱚ ᱚᱱᱟᱛᱮ ᱤᱥᱚᱨ ᱵᱟᱵᱟ ᱟᱹᱰᱤ ᱥᱟᱨᱦᱟᱣ ᱦᱩᱭ ᱠᱚᱜ ᱛᱟᱭ ᱢᱟ᱾ ᱟᱥᱚᱜ ᱠᱟᱹᱱᱟᱹᱧ ᱛᱮᱦᱮᱧᱟᱜ ᱱᱚᱣᱟ ᱚᱱᱞᱟᱭᱤᱱ ᱯᱨᱳᱜᱨᱟᱢ ᱥᱮ ᱚᱱᱞᱟᱭᱤᱱ ᱨᱮ ᱤᱥᱚᱨᱟᱜ ᱠᱟᱛᱷᱟ ᱠᱷᱚᱱ ᱜᱟᱸᱰᱚᱱ ᱟᱵᱚ ᱡᱚᱛᱚ ᱠᱚ ᱞᱟᱹᱜᱤᱫ ᱯᱚᱨᱦᱚᱣᱟᱱᱟᱜ ᱦᱩᱭᱩᱜᱼᱟ᱾ ᱟᱫᱚ ᱚᱱᱟᱛᱮ ᱫᱮᱞᱟ ᱟᱵᱚ ᱢᱚᱱᱮ ᱚᱱᱛᱚᱨ ᱠᱚᱵᱚᱱ ᱥᱟᱯᱲᱟᱣ ᱢᱟ ᱟᱨ ᱛᱮᱦᱮᱧ ᱟᱵᱚ ᱫᱚ ᱤᱥᱚᱨᱟᱜ ᱠᱟᱛᱷᱟ ᱠᱷᱚᱱ ᱢᱚᱸᱡᱽ ᱛᱮᱵᱚᱱ ᱜᱟᱸᱰᱚᱱ ᱢᱟ, ᱡᱮᱢᱚᱱ ᱟᱵᱚ ᱫᱚ ᱤᱥᱚᱨ ᱵᱟᱵᱟᱣᱟᱜ ᱵᱷᱚᱨ ᱚᱠᱟ ᱫᱚ ᱟᱵᱚ ᱞᱟᱹᱜᱤᱫ ᱛᱮᱦᱮᱧᱟᱜ ᱫᱤᱱ ᱨᱮ ᱩᱱᱤᱭ ᱫᱚᱦᱚ ᱟᱠᱟᱫ, ᱚᱱᱟ ᱩᱱᱤ ᱴᱷᱮᱱ ᱠᱷᱚᱱ ᱵᱚᱱ ᱧᱟᱢ ᱫᱟᱲᱮᱭᱟᱜᱼᱟ᱾ ᱟᱫᱚ ᱢᱟᱲᱟᱝ ᱨᱮ ᱫᱮᱞᱟ ᱵᱚᱱ ᱠᱚᱭᱟ ᱟᱨ ᱠᱚᱭ ᱡᱚᱝ ᱛᱮ ᱛᱮᱦᱮᱧᱟᱜ ᱱᱚᱣᱟ ᱚᱱᱞᱟᱭᱤᱱ ᱯᱨᱳᱜᱨᱟᱢ ᱟᱵᱚ ᱫᱚ ᱯᱨᱚᱵᱷᱩᱣᱟᱜ ᱛᱤ ᱨᱮᱵᱚᱱ ᱡᱤᱢᱟᱹᱭᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱱᱚᱣᱟ ᱟᱹᱛ ᱮᱢ ᱮᱢ ᱠᱟᱣᱟᱫ ᱞᱮ ᱤᱭᱟᱹᱛᱮ᱾ ᱟᱢᱟᱜ ᱫᱟᱭᱟ ᱛᱤᱱᱟᱹᱜ ᱟᱥᱟᱢᱵᱷᱮᱲ ᱜᱮᱛᱟᱢᱟ ᱯᱨᱚᱵᱷᱩ᱾ ᱟᱞᱮ ᱫᱚ ᱡᱟᱣᱜᱮ ᱱᱚᱝᱠᱟᱱ ᱟᱹᱛ ᱞᱮ ᱧᱟᱢᱮᱫ ᱠᱟᱱᱟ, ᱚᱱᱟ ᱦᱚᱸ ᱟᱯᱟᱱ ᱟᱹᱯᱤᱱ ᱡᱟᱭᱜᱟ ᱠᱷᱚᱱ ᱟᱞᱮ ᱫᱚ ᱱᱚᱣᱟ ᱯᱨᱳᱜᱨᱟᱢ ᱨᱮᱞᱮ ᱥᱮᱞᱮᱫ ᱫᱟᱲᱮᱭᱟᱜ ᱠᱟᱱᱟ᱾ ᱱᱚᱣᱟ ᱟᱹᱛ ᱮᱢ ᱮᱢ ᱠᱟᱣᱟᱫ ᱞᱮᱛᱮ ᱯᱨᱚᱵᱷᱩ ᱟᱹᱰᱤ ᱟᱹᱰᱤ ᱞᱮ ᱥᱟᱨᱦᱟᱣᱮᱫ ᱢᱮ ᱠᱟᱱᱟ᱾ ᱛᱮᱦᱮᱧ ᱟᱞᱮ ᱥᱟᱶᱛᱮ ᱦᱩᱭᱩᱜ ᱢᱮ ᱟᱨ ᱱᱚᱣᱟ ᱚᱱᱞᱟᱭᱤᱱ ᱯᱨᱳᱜᱨᱟᱢ ᱨᱮ ᱟᱞᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱭᱩᱨ ᱞᱮᱢ᱾ ᱟᱢ ᱨᱮᱱ ᱡᱤᱣ ᱦᱚᱛᱮᱛᱮ ᱟᱢ ᱨᱮᱱ ᱜᱩᱛᱤ ᱞᱟᱲᱪᱟᱲ ᱢᱮ, ᱟᱸᱡᱚᱢ ᱡᱚᱛᱚ ᱦᱚᱲ ᱠᱚ ᱵᱷᱚᱨ ᱠᱚᱢᱮ, ᱡᱮᱢᱚᱱ ᱛᱮᱦᱮᱧ ᱟᱞᱮ ᱫᱚ ᱟᱢᱟᱜ ᱥᱟᱱᱟ ᱞᱮᱠᱟ ᱟᱢ ᱞᱮ ᱥᱟᱨᱦᱟᱣ ᱫᱟᱲᱮᱭᱟᱢ, ᱟᱢᱟᱜ ᱠᱟᱛᱷᱟ ᱜᱮᱞᱮ ᱟᱸᱡᱚᱢ ᱫᱟᱲᱮᱭᱟᱜ᱾ ᱡᱚᱛᱚ ᱠᱚᱞᱮ ᱡᱤᱢᱟᱹ ᱠᱮᱫᱟ ᱟᱢᱟᱜ ᱛᱤᱨᱮ᱾ ᱵᱟᱵᱟᱧᱪᱚ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧᱟᱜ ᱜᱟᱸᱰᱚᱱ ᱞᱟᱹᱜᱤᱫ ᱛᱮ ᱟᱵᱚ ᱫᱚ ᱫᱚᱥᱟᱨ ᱠᱚᱨᱤᱱᱛᱷᱤ ᱠᱚᱣᱟᱜ ᱪᱤᱴᱷᱤ ᱟᱨ ᱚᱱᱟ ᱨᱮᱭᱟᱜ 6 ᱦᱟᱹᱴᱤᱧ 14 ᱠᱟᱹᱞᱤ ᱠᱷᱚᱱ ᱟᱵᱚ ᱫᱚᱵᱚᱱ ᱯᱟᱲᱦᱟᱣᱟ ᱟᱨ 7 ᱦᱟᱹᱴᱤᱧ ᱨᱮᱭᱟᱜ ᱯᱟᱹᱦᱤᱞ ᱠᱟᱹᱞᱤ ᱦᱟᱹᱵᱤᱡ ᱵᱚᱱ ᱯᱟᱲᱦᱟᱣᱟ᱾ ᱚᱸᱰᱮ ᱫᱚ ᱱᱚᱝᱠᱟ ᱚᱞ ᱠᱟᱱᱟ, ᱵᱮᱯᱟᱹᱛᱭᱟᱹᱣ ᱠᱚ ᱛᱩᱞᱩᱡ ᱫᱚ ᱵᱮᱡᱩᱨᱤ ᱟᱞᱚᱯᱮ ᱡᱚᱲᱟᱣᱜᱼᱟ, ᱮᱱᱛᱮ ᱫᱷᱚᱨᱚᱢ ᱟᱨ ᱵᱮᱟᱹᱱᱤ ᱨᱮᱭᱟᱜ ᱫᱚ ᱪᱮᱫ ᱥᱟᱡᱷᱟ ᱢᱮᱱᱟᱜᱼᱟ? ᱥᱮ ᱧᱩᱛ ᱛᱩᱞᱩᱡ ᱢᱟᱨᱥᱟᱞ ᱨᱮᱭᱟᱜ ᱫᱚ ᱪᱮᱫ ᱵᱟᱠᱷᱨᱟ? ᱟᱨ ᱵᱮᱞᱤᱭᱟᱹᱞᱟᱜ ᱛᱩᱞᱩᱡ ᱢᱟᱹᱥᱤᱭᱟᱜ ᱟᱲᱟᱝ ᱫᱚ ᱪᱮᱫ ᱨᱮ ᱡᱩᱨᱤᱜ ᱠᱟᱱᱟ? ᱥᱮ ᱵᱟᱝ ᱯᱟᱹᱛᱭᱟᱹᱣ ᱤᱡ ᱛᱩᱞᱩᱡ ᱯᱟᱹᱛᱭᱟᱹᱣ ᱤᱡ ᱨᱮᱭᱟᱜ ᱫᱚ ᱪᱮᱫ ᱵᱟᱠᱷᱨᱟ? ᱟᱨ ᱵᱚᱸᱜᱟ ᱢᱩᱨᱦᱩᱫ ᱠᱚ ᱟᱨ ᱤᱥᱥᱚᱨᱟᱜ ᱢᱚᱱᱫᱤᱞ ᱛᱟᱞᱟ ᱨᱮᱫᱚ ᱪᱮᱫ ᱢᱤᱫᱚᱜ ᱢᱮᱱᱟᱜᱼᱟ? ᱮᱱᱛᱮ ᱟᱵᱚ ᱫᱚ ᱡᱤᱣᱮᱫ ᱤᱥᱥᱚᱨᱟᱜ ᱢᱚᱱᱫᱤᱞ ᱠᱟᱱᱟ ᱵᱚᱱ᱾ ᱤᱥᱥᱚᱨᱮ ᱢᱮᱱᱮᱫ ᱞᱮᱠᱟ, ᱩᱱᱠᱩ ᱛᱟᱞᱟᱨᱮᱧ ᱜᱤᱨᱟᱹᱵᱟᱥᱚᱜᱼᱟ ᱟᱨ ᱩᱱᱠᱩ ᱛᱟᱞᱟᱨᱮᱧ ᱫᱟᱬᱟᱱᱟ ᱟᱨ ᱩᱱᱠᱩ ᱨᱮᱱ ᱤᱥᱥᱚᱨᱤᱧ ᱦᱩᱭᱩᱜᱼᱟ ᱟᱨ ᱩᱱᱠᱩ ᱫᱚ ᱤᱧ ᱨᱮᱱ ᱯᱨᱚᱡᱟ ᱠᱚ ᱦᱩᱭᱩᱜᱼᱟ᱾ ᱚᱱᱟ ᱤᱭᱟᱹᱛᱮ ᱩᱱᱠᱩ ᱛᱟᱞᱟ ᱠᱷᱚᱱ ᱩᱰᱩᱠ ᱪᱟᱞᱟᱜ ᱯᱮ ᱟᱨ ᱵᱷᱮᱜᱟᱨᱚᱜ ᱯᱮ, ᱯᱨᱚᱵᱷᱩᱭ ᱢᱮᱱᱮᱫᱟ, ᱟᱨ ᱵᱮᱥᱟᱯᱷᱟᱣᱟᱜ ᱫᱚ ᱟᱞᱚᱯᱮ ᱡᱚᱴᱮᱫᱟ᱾ ᱟᱫᱚ ᱤᱧ ᱜᱤᱧ ᱟᱛᱟᱝ ᱫᱟᱨᱟᱢ ᱯᱮᱭᱟ ᱟᱨ ᱵᱟᱵᱟᱧ ᱦᱩᱭᱩᱜ ᱛᱟᱯᱮᱭᱟ, ᱟᱨ ᱟᱯᱮ ᱫᱚ ᱦᱚᱯᱚᱱ ᱟᱨ ᱦᱚᱯᱚᱱᱮᱨᱟ ᱠᱚᱯᱮ ᱦᱩᱭᱩᱜ ᱛᱤᱧᱟᱹ, ᱯᱨᱚᱵᱷᱩ ᱥᱟᱱᱟᱢ ᱫᱟᱲᱮᱭᱤᱡ ᱮ ᱢᱮᱱᱮᱫᱟ᱾ ᱟᱫᱚ ᱮ ᱫᱩᱞᱟᱹᱲᱤᱭᱟᱹ ᱠᱚ, ᱱᱚᱣᱟ ᱠᱚ ᱜᱚᱜᱼᱟᱜ ᱢᱮᱱᱟᱜ ᱛᱟᱵᱚᱱ ᱛᱮ ᱟᱯᱱᱟᱨ ᱜᱮᱵᱚᱱ ᱥᱟᱯᱷᱟᱜ ᱢᱟ, ᱡᱮᱞ ᱟᱨ ᱡᱤᱣᱤ ᱨᱮᱭᱟᱜ ᱡᱚᱛᱚ ᱪᱷᱩᱛ ᱠᱷᱚᱱ ᱤᱥᱥᱚᱨ ᱨᱮᱭᱟᱜ ᱵᱚᱛᱚᱨ ᱨᱮ ᱥᱚᱱᱚᱛᱚᱜ ᱵᱚᱱ ᱥᱟᱹᱵᱤᱫ ᱛᱮ᱾ ᱤᱥᱥᱚᱨᱮ ᱥᱟᱨᱦᱟᱣ ᱠᱚᱜ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧ ᱫᱚᱵᱚᱱ ᱜᱟᱞᱢᱟᱨᱟᱣᱟ ᱵᱷᱮᱜᱟᱨ ᱛᱟᱦᱮᱱ ᱵᱟᱵᱚᱫ ᱛᱮ᱾ ᱟᱫᱚ ᱵᱚᱦᱚᱜ ᱠᱟᱛᱷᱟ ᱫᱚᱧ ᱫᱚᱦᱚ ᱠᱟᱫᱟ, ᱵᱷᱮᱜᱟᱨ ᱛᱟᱦᱮᱱ ᱯᱮ, ᱵᱷᱮᱜᱟᱨ ᱛᱟᱦᱮᱱ ᱯᱮ᱾ ᱟᱵᱚ ᱡᱚᱛᱚ ᱠᱚᱜᱮ ᱢᱟᱹᱥᱤ ᱨᱮ ᱢᱤᱫᱴᱮᱱ ᱵᱷᱮᱜᱟᱨ ᱡᱤᱵᱚᱱ ᱠᱷᱮᱢᱟᱣ ᱞᱟᱹᱜᱤᱫ ᱵᱚᱱ ᱦᱚᱦᱚ ᱦᱚᱪᱚ ᱟᱠᱟᱱᱟ᱾ ᱤᱥᱥᱚᱨᱟᱜ ᱱᱚᱡᱚᱨ ᱨᱮ ᱱᱚᱣᱟ ᱫᱷᱟᱹᱨᱛᱤ ᱨᱮ ᱢᱟᱱᱣᱟ ᱫᱚ ᱵᱟᱨ ᱦᱟᱹᱴᱤᱧ ᱨᱮ ᱢᱮᱱᱟᱜ ᱠᱚᱣᱟ᱾ ᱯᱟᱹᱦᱤᱞ ᱦᱟᱹᱴᱤᱧ ᱫᱚ ᱩᱱᱠᱩ ᱚᱠᱚᱭ ᱫᱚ ᱢᱟᱹᱥᱤ ᱨᱮᱠᱚ ᱧᱟᱢᱚᱜᱚᱜ ᱠᱟᱱ, ᱟᱨ ᱫᱚᱥᱟᱨ ᱠᱚᱫᱚ ᱩᱱᱠᱩ ᱚᱠᱚᱭ ᱫᱚ ᱢᱟᱹᱥᱤ ᱨᱮ ᱵᱟᱹᱱᱩᱜ ᱠᱚ᱾ ᱪᱮᱫᱟᱜ ᱡᱮ ᱟᱵᱚ ᱫᱚ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ, ᱚᱱᱟ ᱤᱭᱟᱹᱛᱮ ᱟᱵᱚ ᱫᱚ ᱢᱟᱹᱥᱤ ᱨᱮᱵᱚᱱ ᱧᱟᱢᱚᱜᱚᱜ ᱠᱟᱱᱟ᱾ ᱟᱨ ᱚᱱᱟ ᱤᱭᱟᱹ ᱛᱮᱜᱮ ᱟᱵᱚ ᱡᱚᱛᱚ ᱠᱚᱫᱚ ᱢᱤᱫᱴᱮᱱ ᱵᱷᱮᱜᱟᱨ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚ ᱚᱠᱟ ᱠᱷᱚᱱ ᱵᱚᱱ ᱯᱟᱲᱦᱟᱣ ᱠᱮᱫ ᱫᱚᱥᱟᱨ ᱠᱚᱨᱤᱱᱛᱷᱤ, ᱱᱚᱣᱟ ᱫᱚ ᱠᱚᱨᱤᱱᱛᱷᱤ ᱠᱚ ᱞᱟᱹᱜᱤᱫ ᱫᱚᱥᱟᱨᱟᱜ ᱪᱤᱴᱷᱤ ᱠᱟᱱᱟ᱾ ᱠᱚᱨᱤᱱᱛᱷᱤ ᱢᱟᱱᱰᱤ ᱨᱮᱱ ᱵᱤᱥᱣᱟᱥᱤ ᱠᱚᱫᱚ ᱵᱷᱮᱜᱟᱨ ᱡᱤᱵᱚᱱ ᱵᱟᱠᱚ ᱠᱷᱮᱢᱟᱣᱮᱫ ᱠᱟᱱ ᱛᱟᱦᱮᱸᱱᱟ᱾ ᱫᱷᱟᱹᱨᱛᱤ ᱨᱮᱭᱟᱜ ᱩᱱᱠᱩ ᱫᱚ ᱮᱢᱟᱱ ᱛᱮᱭᱟᱜ ᱵᱟᱹᱲᱤᱡᱟᱜ ᱠᱚᱨᱮ ᱠᱚ ᱥᱮᱞᱮᱫᱚᱜ ᱠᱟᱱ ᱛᱟᱦᱮᱸᱱᱟ᱾ ᱦᱤᱱᱫᱤ ᱛᱮᱫᱚ ᱠᱚ ᱢᱮᱱᱟ ᱥᱚᱢᱡᱷᱚᱛᱟᱭᱮᱫ ᱠᱟᱱ ᱛᱟᱦᱮᱸ ᱠᱟᱱᱟ ᱠᱚ᱾ ᱟᱵᱚ ᱫᱚ ᱛᱮᱦᱮᱧ ᱫᱚ ᱚᱱᱟ ᱜᱮᱵᱚᱱ ᱧᱮᱞᱟ ᱡᱮ ᱵᱷᱮᱜᱟᱨ ᱛᱟᱦᱮᱱ ᱵᱟᱵᱚᱫ ᱛᱮ᱾ ᱪᱮᱫᱟᱜ ᱟᱵᱚ ᱫᱚ ᱵᱷᱮᱜᱟᱨ ᱛᱟᱦᱮᱱ ᱡᱟᱹᱨᱩᱲ ᱜᱮᱛᱟ ᱵᱚᱱᱟ? ᱢᱤᱫᱴᱮᱱ ᱵᱷᱮᱜᱟᱨ ᱡᱤᱵᱚᱱ ᱪᱮᱫᱟᱜ ᱠᱷᱮᱢᱟᱣ ᱡᱟᱹᱨᱩᱲ ᱜᱮᱛᱟ ᱵᱚᱱᱟ? ᱚᱠᱟ ᱵᱚᱱ ᱯᱟᱲᱦᱟᱣ ᱠᱮᱫ, ᱚᱸᱰᱮ ᱠᱷᱚᱱ ᱯᱮᱭᱟ ᱜᱟᱱ ᱠᱟᱛᱷᱟ ᱟᱵᱚ ᱫᱚ ᱵᱚᱱ ᱪᱮᱫᱟ᱾ ᱯᱟᱹᱦᱤᱞᱟ, ᱟᱵᱚ ᱫᱚ ᱱᱚᱣᱟ ᱤᱭᱟᱹᱛᱮ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ, ᱥᱮ ᱵᱷᱮᱜᱟᱨ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱟᱵᱚᱣᱟᱜ ᱫᱚ ᱢᱤᱫᱴᱮᱱ ᱠᱷᱟᱥ ᱩᱯᱨᱩᱢ ᱢᱮᱱᱟᱜ ᱛᱟᱵᱚᱱᱟ, ᱥᱮᱵᱚᱱ ᱢᱮᱱᱟ ᱢᱤᱫᱴᱮᱱ ᱵᱤᱥᱮᱥ ᱯᱮᱦᱪᱟᱱ ᱢᱮᱱᱟᱜ ᱛᱟᱵᱚᱱᱟ, ᱢᱤᱫᱴᱮᱱ ᱠᱷᱟᱥ ᱟᱭᱰᱮᱱᱴᱤᱴᱤ ᱢᱮᱱᱟᱜ ᱛᱟᱵᱚᱱᱟ᱾ 14 ᱟᱨ 15 ᱠᱟᱹᱞᱤ, ᱢᱮᱛᱟᱜ ᱢᱮ 14 ᱠᱟᱹᱞᱤ ᱟᱨ 15 ᱠᱟᱹᱞᱤ ᱨᱮ ᱟᱵᱚ ᱫᱚ ᱚᱱᱟ ᱵᱤᱥᱮᱥ ᱛᱮᱵᱚᱱ ᱯᱟᱲᱦᱟᱣ, ᱢᱚᱡᱽ ᱛᱮᱵᱚᱱ ᱯᱟᱲᱦᱟᱣ ᱞᱮᱠᱷᱟᱱ ᱚᱱᱟ ᱵᱚᱱ ᱵᱩᱡᱷᱟᱹᱣ ᱫᱟᱲᱮᱭᱟᱜᱼᱟ᱾ ᱟᱵᱚ ᱫᱚ ᱡᱤᱥᱩ ᱢᱟᱹᱥᱤ ᱨᱮ ᱯᱟᱹᱛᱭᱟᱹᱜ ᱠᱚ ᱠᱟᱱᱟ ᱵᱚᱱ, ᱚᱱᱟᱛᱮ ᱟᱵᱚ ᱫᱚ ᱢᱟᱹᱥᱤ ᱨᱮ ᱠᱷᱟᱥ ᱟᱭᱰᱮᱱᱴᱤᱴᱤ ᱢᱮᱱᱟᱜ ᱛᱟᱵᱚᱱᱟ᱾ ᱮᱸᱰᱮᱠᱷᱟᱱ ᱢᱟᱹᱥᱤ ᱨᱮ ᱟᱵᱚ ᱫᱚᱵᱚᱱ ᱪᱤᱞᱤ ᱠᱟᱱᱟ? ᱪᱮᱫ ᱟᱭᱰᱮᱱᱴᱤᱴᱤ ᱢᱮᱱᱟᱜ ᱛᱟᱵᱚᱱᱟ? ᱟᱫᱚ ᱵᱚᱱ ᱯᱟᱲᱦᱟᱣ ᱧᱟᱢᱮᱫ ᱠᱟᱱᱟ, ᱟᱵᱚ ᱫᱚ ᱢᱟᱹᱥᱤ ᱨᱮᱵᱚᱱ ᱯᱟᱹᱛᱭᱟᱹᱣᱮᱱ ᱤᱭᱟᱹᱛᱮ ᱤᱥᱥᱚᱨ ᱨᱮᱱ ᱜᱤᱫᱽᱨᱟᱹ ᱠᱚᱵᱚᱱ ᱦᱩᱭᱱᱟ᱾ ᱤᱥᱥᱚᱨ ᱨᱮᱱ ᱦᱚᱯᱚᱱ ᱟᱨ ᱦᱚᱯᱚᱱ ᱮᱨᱟ ᱠᱚᱵᱚᱱ ᱦᱩᱭᱱᱟ᱾ ᱟᱨ ᱤᱱᱟᱹ ᱠᱟᱛᱮ ᱪᱮᱫ ᱯᱟᱦᱪᱟᱱ ᱢᱮᱱᱟᱜ ᱛᱟᱵᱚᱱᱟ? ᱪᱮᱫ ᱟᱵᱚ ᱨᱮᱫᱚ? ᱟᱵᱚ ᱫᱚ ᱱᱟᱣᱟ ᱥᱤᱨᱡᱚᱱ ᱠᱚ ᱠᱟᱱᱟ ᱵᱚᱱ᱾ ᱫᱚᱥᱟᱨ ᱠᱚᱨᱤᱱᱛᱷᱤ 5ᱭᱟᱜ ᱦᱟᱹᱴᱤᱧ 17 ᱠᱟᱹᱞᱤ ᱨᱮ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ᱾ ᱟᱨ ᱤᱱᱟᱹ ᱠᱟᱛᱮ ᱵᱚᱱ ᱧᱮᱞᱮᱫ ᱠᱟᱱᱟ, ᱟᱵᱚ ᱫᱚ ᱯᱟᱴᱷᱟᱣᱱᱟ ᱠᱚ ᱠᱟᱱᱟ ᱵᱚᱱ, ᱢᱮᱛᱟᱜ ᱢᱮ ᱮᱢᱵᱟᱥᱮᱰᱟᱨᱥ ᱚᱯᱷ ᱠᱨᱟᱭᱤᱥᱴ ᱠᱟᱱᱟ ᱵᱚᱱ ᱟᱵᱚ ᱫᱚ᱾ ᱨᱟᱡᱽᱫᱩᱛ ᱠᱚ ᱠᱟᱱᱟ ᱵᱚᱱ᱾ ᱚᱱᱟ ᱤᱭᱟᱹᱛᱮ ᱦᱚᱸ ᱟᱵᱚ ᱫᱚ ᱚᱱᱟ ᱯᱟᱦᱪᱟᱱ ᱟᱵᱚ ᱨᱮᱫᱚ ᱢᱮᱱᱟᱜᱼᱟ᱾ ᱟᱨ ᱤᱱᱟᱹ ᱠᱟᱛᱮ ᱟᱨ ᱵᱚᱱ ᱧᱮᱞ ᱤᱫᱤ ᱞᱮᱠᱷᱟᱱ ᱟᱨᱦᱚᱸ ᱵᱚᱱ ᱧᱟᱢᱟ᱾ ᱟᱨ ᱢᱤᱫᱴᱮᱱ ᱫᱚ ᱱᱚᱣᱟ ᱵᱚᱱ ᱧᱮᱞᱮᱫ ᱠᱟᱱᱟ ᱡᱮ ᱟᱵᱚ ᱫᱚ ᱫᱷᱟᱹᱨᱛᱤ ᱨᱮᱭᱟᱜ ᱵᱩᱞᱩᱝ ᱟᱨ ᱫᱷᱟᱹᱨᱛᱤ ᱨᱮᱭᱟᱜ ᱢᱟᱨᱥᱟᱞ ᱠᱚ ᱠᱟᱱᱟ ᱵᱚᱱ᱾ ᱟᱵᱚ ᱫᱚ ᱱᱚᱣᱟ ᱟᱭᱰᱮᱱᱴᱤᱴᱤ, ᱱᱚᱣᱟ ᱯᱮᱦᱪᱟᱱ ᱫᱚ ᱵᱟᱱᱟᱣ ᱥᱮ ᱢᱚᱡᱽ ᱛᱮ ᱫᱚᱦᱚᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱱᱚᱣᱟ ᱞᱟᱹᱜᱤᱫ ᱜᱮ ᱟᱵᱚ ᱡᱚᱛᱚ ᱠᱚᱫᱚ ᱢᱤᱫᱴᱮᱱ ᱵᱷᱮᱜᱟᱨ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜᱼᱟ᱾ ᱟᱵᱚ ᱫᱚ ᱚᱸᱰᱮ 14 ᱠᱟᱹᱞᱤ ᱠᱷᱚᱱ ᱞᱟᱦᱟ ᱥᱮᱫ ᱛᱷᱚᱲᱟ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱮᱞᱮᱫ ᱠᱟᱱᱟ, ᱚᱸᱰᱮ ᱫᱚ ᱚᱞ ᱠᱟᱱᱟ ᱡᱮ ᱵᱮᱡᱩᱨᱤ ᱟᱨᱟᱲ ᱨᱮ ᱟᱞᱚ ᱯᱮ ᱡᱚᱲᱟᱜᱼᱟ᱾ ᱵᱮᱡᱩᱨᱤ ᱟᱨᱟᱲ ᱨᱮ ᱟᱞᱚᱯᱮ ᱡᱚᱲᱟᱜᱼᱟ᱾ ᱦᱤᱱᱫᱤ ᱛᱮ ᱢᱮᱱᱫᱟ, असमान जुए में ना जुटो। ᱟᱨᱟᱲ ᱫᱚ ᱵᱟᱨᱭᱟ ᱡᱟᱱᱣᱟᱨ ᱢᱤᱫ ᱛᱮ ᱪᱟᱞᱟᱜ ᱞᱟᱹᱜᱤᱫ, ᱦᱤᱱᱫᱤ ᱛᱮᱠᱚ ᱢᱮᱱᱟ बाध्य करता है, ᱥᱮᱵᱚᱱ ᱢᱮᱱᱟ ᱢᱤᱫᱴᱮᱱ ᱫᱟᱞ ᱨᱮ ᱠᱟᱹᱢᱤ ᱞᱟᱹᱜᱤᱫ ᱩᱱᱠᱩ ᱫᱚ ᱢᱤᱫᱴᱮᱱ ᱟᱨᱟᱲ ᱨᱮ ᱩᱱᱠᱤᱱ ᱫᱚᱠᱚ ᱡᱚᱲᱟᱣ ᱠᱤᱱᱟ᱾ ᱢᱮᱱᱠᱷᱟᱱ ᱡᱩᱫᱤ ᱡᱟᱱᱣᱟᱨ ᱢᱤᱫ ᱞᱮᱠᱟᱱ ᱵᱟᱹᱠᱤᱱ ᱛᱟᱦᱮᱱ ᱠᱷᱟᱱ, ᱢᱤᱫ ᱛᱮ ᱵᱟᱹᱠᱤᱱ ᱪᱟᱞᱟᱣ ᱫᱟᱲᱮᱭᱟᱜᱼᱟ᱾ ᱦᱮᱸ? ᱟᱨ ᱚᱸᱰᱮ ᱫᱚ ᱛᱷᱚᱲᱟ ᱜᱟᱱ ᱢᱩᱥᱠᱤᱞ ᱦᱩᱭᱩᱜᱼᱟ᱾ ᱚᱱᱟ ᱤᱭᱟᱹ ᱛᱮᱜᱮ ᱢᱟᱨᱮ ᱱᱤᱭᱚᱢ ᱡᱩᱫᱤ ᱵᱚᱱ ᱯᱟᱲᱦᱟᱣ ᱞᱮᱠᱷᱟᱱ, ᱰᱤᱴᱨᱳᱱᱚᱢᱤᱭᱟᱜ ᱯᱩᱛᱷᱤ ᱟᱨ 22 ᱦᱟᱹᱴᱤᱧ ᱨᱮᱭᱟᱜ 10 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱥᱩᱥᱛᱚᱨ ᱫᱚ ᱱᱚᱝᱠᱟᱭ ᱢᱮᱱᱫᱟ, ᱰᱟᱝᱨᱟ ᱟᱨ ᱜᱟᱫᱷᱟ ᱡᱚᱲᱟᱣ ᱢᱤᱫ ᱠᱟᱛᱮ ᱟᱞᱚᱢ ᱥᱤ ᱟᱹᱠᱤᱱᱟ᱾ ᱦᱮᱸ? ᱪᱮᱫᱟᱜ ᱡᱮ ᱱᱩᱠᱤᱱ ᱫᱚ ᱢᱤᱫ ᱛᱮ ᱵᱟᱝ ᱥᱤᱭᱳᱜ ᱠᱤᱱ ᱡᱟᱹᱨᱩᱲ ᱠᱟᱱᱟ᱾ ᱟᱫᱚ ᱱᱚᱰᱮ ᱫᱚᱵᱚᱱ ᱧᱮᱞ ᱞᱮᱠᱷᱟᱱ, ᱪᱮᱫᱟᱜ ᱟᱫᱚ ᱮᱸᱰᱮ ᱠᱷᱟᱱ ᱠᱟᱰᱟ ᱟᱨ ᱰᱟᱝᱨᱟ ᱠᱚ ᱡᱚᱲᱟᱣ ᱠᱚᱜᱮᱭᱟ, ᱮᱸᱰᱮᱠᱷᱟᱱ ᱰᱟᱝᱨᱟ ᱟᱨ ᱜᱟᱫᱷᱟ ᱪᱮᱫᱟᱜ ᱵᱟᱠᱚ ᱡᱚᱲᱟᱣ ᱫᱟᱲᱮᱭᱟᱜᱼᱟ? ᱱᱚᱰᱮ ᱫᱚ ᱥᱟᱭᱤᱡ ᱨᱮᱭᱟᱜ ᱠᱟᱛᱷᱟ ᱫᱚ ᱵᱟᱝ ᱠᱟᱱᱟ, ᱥᱮᱵᱚᱱ ᱢᱮᱱᱟ ᱞᱟᱹᱴᱩ ᱠᱟᱹᱴᱤᱡ ᱨᱮᱭᱟᱜ ᱠᱟᱛᱷᱟ ᱫᱚ ᱵᱟᱝ ᱠᱟᱱᱟ᱾ ᱟᱵᱚ ᱫᱚ ᱥᱚᱥᱛᱚᱨ ᱞᱮᱠᱟᱛᱮ, ᱢᱟᱨᱮ ᱱᱤᱭᱚᱢ ᱞᱮᱠᱟᱛᱮ ᱱᱚᱰᱮ ᱫᱚ ᱱᱚᱣᱟ ᱵᱚᱱ ᱧᱮᱞᱮᱫ ᱠᱟᱱᱟ, ᱥᱟᱯᱷᱟ ᱟᱨ ᱵᱮᱥᱟᱯᱷᱟ ᱨᱮᱭᱟᱜ ᱠᱟᱛᱷᱟ ᱚᱸᱰᱮ ᱫᱚ ᱢᱮᱱᱟᱜᱼᱟ᱾ ᱰᱟᱝᱨᱟ ᱫᱚ ᱢᱤᱫᱴᱮᱱ ᱥᱟᱯᱷᱟ ᱡᱟᱱᱣᱟᱨ ᱠᱚ ᱢᱮᱱ ᱠᱟᱛᱮ ᱠᱚ ᱵᱤᱠᱟᱹᱜ ᱠᱟᱱ ᱛᱟᱦᱮᱸᱜᱼᱟ᱾ ᱟᱨ ᱤᱱᱟᱹ ᱡᱟᱭᱜᱟ ᱨᱮᱜᱮ ᱜᱟᱫᱷᱟ ᱫᱚ ᱵᱮᱥᱟᱯᱷᱟ ᱡᱟᱱᱣᱟᱨ ᱠᱚ᱾ ᱚᱱᱟ ᱤᱭᱟᱹ ᱛᱮᱜᱮ ᱢᱟᱨᱮ ᱱᱤᱭᱚᱢ ᱨᱮᱵᱚᱱ ᱯᱟᱲᱦᱟᱣ ᱞᱮᱠᱷᱟᱱ, ᱜᱟᱫᱷᱟ ᱨᱮᱱ ᱯᱟᱹᱦᱤᱞ ᱦᱚᱯᱚᱱ ᱠᱚᱫᱚ ᱢᱮᱨᱚᱢ ᱥᱮ ᱵᱷᱤᱰᱤ ᱦᱚᱯᱚᱱ ᱮᱢ ᱠᱟᱛᱮ, ᱦᱤᱱᱫᱤ ᱫᱚᱠᱚ ᱢᱮᱱᱫᱟ ᱢᱮᱢᱱᱟ ᱮᱢ ᱠᱟᱛᱮ ᱩᱱᱠᱩ ᱫᱚᱠᱚ ᱪᱷᱟᱰᱟᱣᱮᱫ ᱠᱚ ᱛᱟᱦᱮᱸᱜᱼᱟ᱾ ᱡᱩᱫᱤ ᱮᱠᱥᱚᱰᱟᱥ ᱯᱩᱛᱷᱤ ᱚᱱᱟ ᱨᱮᱭᱟᱜ 13 ᱦᱟᱹᱴᱤᱧ ᱨᱮᱭᱟᱜ 13 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱢᱮᱱᱠᱷᱟᱱ ᱟᱢᱨᱮᱱ ᱜᱟᱫᱷᱟ ᱨᱮᱱ ᱯᱟᱹᱦᱤᱞ ᱦᱚᱯᱚᱱ ᱠᱚᱫᱚ ᱢᱤᱫᱴᱮᱱ ᱵᱷᱮᱰᱟ ᱥᱮ ᱢᱮᱨᱚᱢ ᱦᱚᱯᱚᱱ ᱛᱮᱢ ᱪᱷᱟᱰᱟᱣ ᱦᱟᱛᱟᱣ ᱠᱚᱣᱟ, ᱟᱨ ᱵᱟᱯᱮ ᱪᱷᱟᱰᱟᱣ ᱦᱟᱛᱟᱣ ᱞᱮᱠᱚ ᱠᱷᱟᱱ ᱜᱟᱫᱷᱟ ᱦᱚᱯᱚᱱᱟᱜ ᱦᱚᱴᱚᱜ ᱯᱮ ᱨᱟᱹᱯᱩᱫ ᱛᱟᱠᱚᱣᱟ, ᱟᱨ ᱟᱯᱮ ᱫᱚ ᱟᱯᱮᱨᱮᱱ ᱢᱤᱢᱤᱫ ᱯᱟᱹᱦᱤᱞ ᱦᱚᱯᱚᱱ ᱠᱚ ᱦᱚᱸᱯᱮ ᱪᱷᱟᱰᱟᱣ ᱠᱚᱣᱟ᱾ ᱟᱫᱚ ᱱᱚᱝᱠᱟ ᱥᱚᱥᱛᱚᱨ ᱫᱚ ᱦᱩᱠᱩᱢ ᱛᱟᱦᱮᱸ ᱠᱟᱱᱟ ᱡᱮ ᱯᱟᱹᱦᱤᱞ ᱦᱚᱯᱚᱱ ᱠᱚ ᱫᱚ ᱤᱥᱥᱚᱨ ᱨᱮᱱ ᱠᱚ ᱦᱩᱭᱩᱜᱼᱟ ᱢᱮᱱᱛᱮ, ᱢᱮᱱᱠᱷᱟᱱ ᱪᱮᱫ ᱠᱤ ᱜᱟᱫᱷᱟ ᱫᱚ ᱵᱮᱥᱟᱯᱷᱟ ᱡᱟᱱᱣᱟᱨ ᱠᱚ ᱵᱤᱠᱟᱹᱜ ᱠᱟᱱ ᱛᱟᱦᱮᱸᱜᱼᱟ ᱟᱹᱱ ᱞᱮᱠᱟᱛᱮ᱾ ᱚᱱᱟᱛᱮ ᱩᱱᱠᱩ ᱨᱮᱱ ᱦᱚᱯᱚᱱ ᱠᱚᱫᱚ ᱢᱮᱨᱚᱢ ᱵᱟᱝᱠᱷᱟᱱ ᱵᱷᱤᱰᱤ ᱦᱚᱯᱚᱱ ᱛᱮ ᱠᱚ ᱪᱷᱟᱰᱟᱣ ᱦᱚᱪᱚᱜ ᱠᱟᱱ ᱛᱟᱦᱮᱸᱜᱼᱟ᱾ ᱱᱚᱣᱟ ᱠᱟᱛᱷᱟ ᱫᱚ ᱵᱟᱯᱞᱟ ᱵᱟᱵᱚᱛ ᱛᱮᱦᱚᱸ ᱱᱚᱣᱟ ᱫᱚ ᱞᱟᱹᱜᱩᱜ ᱠᱟᱱᱟ᱾ ᱢᱤᱫᱴᱮᱱ ᱵᱤᱥᱣᱟᱹᱥᱤ ᱫᱚ ᱮᱠᱮᱱ ᱵᱤᱥᱣᱟᱹᱥᱤ ᱛᱩᱞᱩᱡ ᱜᱮ ᱵᱟᱯᱞᱟᱜ ᱡᱟᱹᱨᱩᱲ ᱠᱟᱱᱟ ᱢᱮᱱᱛᱮ᱾ ᱟᱵᱚ ᱫᱚ ᱵᱟᱭᱵᱮᱞ ᱨᱮ ᱢᱤᱫᱴᱮᱱ ᱢᱚᱡᱽ ᱩᱫᱟᱦᱚᱨᱚᱱ ᱢᱮᱱᱟᱜᱼᱟ ᱟᱵᱚ ᱞᱟᱹᱜᱤᱫ, ᱟᱨ ᱚᱱᱟ ᱫᱚ ᱠᱟᱱᱟ ᱤᱥᱦᱟᱠᱟᱜ ᱵᱟᱯᱞᱟ ᱵᱟᱵᱚᱛ ᱛᱮ᱾ ᱟᱵᱨᱟᱦᱟᱢ ᱨᱮᱱ ᱠᱚᱲᱟ ᱤᱥᱦᱟᱠ ᱜᱮ ᱛᱟᱦᱮᱸ ᱠᱟᱱ ᱛᱟᱭᱟ᱾ ᱛᱤᱨᱮ ᱵᱟᱯᱞᱟ ᱩᱢᱮᱨ ᱦᱩᱭᱮᱱ ᱛᱟᱭ ᱠᱷᱟᱱ, ᱩᱱᱤ ᱫᱚ ᱟᱡ ᱨᱮᱱ ᱢᱤᱫᱴᱮᱱ ᱜᱩᱛᱤ, ᱚᱠᱚᱭ ᱫᱚ ᱟᱭᱟᱜ ᱚᱲᱟᱜ ᱨᱮᱱ ᱠᱷᱟᱥ ᱜᱩᱛᱤ ᱛᱟᱦᱮᱸ ᱠᱟᱱ ᱛᱟᱭ, ᱩᱱᱤ ᱢᱮᱛᱟᱣ ᱟᱫᱮᱭᱟ ᱡᱮ, "ᱟᱢ ᱫᱚ ᱤᱧ ᱨᱮᱱ ᱠᱚᱲᱟ ᱞᱟᱹᱜᱤᱫ ᱤᱧ ᱨᱮᱱ ᱦᱚᱲ ᱠᱚ ᱛᱟᱞᱟ ᱠᱷᱚᱱ ᱢᱤᱫᱴᱮᱱ ᱠᱩᱲᱤᱢ ᱵᱟᱪᱷᱟᱣ ᱟᱹᱜᱩᱭᱮᱭᱟ" ᱢᱮᱱᱛᱮ᱾ ᱟᱵᱚ ᱫᱚᱵᱚᱱ ᱯᱟᱲᱦᱟᱣᱮᱫ ᱠᱟᱱᱟ ᱡᱮᱱᱮᱥᱤᱥ ᱯᱩᱛᱷᱤ 26 ᱦᱟᱹᱴᱤᱧ ᱟᱨ ᱚᱱᱟ ᱨᱮᱭᱟᱜ 3 ᱠᱟᱹᱞᱤ ᱠᱷᱚᱱ 4 ᱠᱟᱹᱞᱤ ᱫᱚ ᱱᱚᱝᱠᱟᱭ ᱢᱮᱱᱫᱟ, "ᱥᱮᱨᱢᱟ ᱟᱨ ᱚᱛ ᱨᱮᱱ ᱯᱨᱚᱵᱷᱩ ᱤᱥᱥᱚᱨ ᱥᱟᱢᱟᱝ ᱨᱮ ᱤᱧ ᱫᱚ ᱱᱚᱣᱟᱧ ᱠᱤᱨᱭᱟᱹ ᱚᱪᱚᱭᱮᱫ ᱢᱮᱭᱟ, ᱚᱠᱚᱭ ᱠᱟᱱᱟᱱ ᱨᱮᱱ ᱠᱚ ᱛᱟᱞᱟᱨᱮᱧ ᱛᱟᱦᱮᱱ ᱠᱟᱱ, ᱩᱱᱠᱩ ᱢᱩᱫᱽ ᱠᱷᱚᱱ ᱚᱠᱚᱭᱴᱟᱜ ᱠᱩᱲᱤ ᱦᱚᱸ ᱤᱧ ᱨᱮᱱ ᱠᱚᱲᱟ ᱞᱟᱹᱜᱤᱫ ᱵᱟᱹᱦᱩ ᱢᱮᱱᱛᱮ ᱟᱞᱚᱢ ᱵᱟᱪᱷᱟᱣ ᱠᱚᱣᱟ᱾ ᱚᱱᱟ ᱵᱚᱫᱚᱞ ᱛᱮ ᱟᱢ ᱫᱚ ᱤᱧᱟᱹᱜ ᱫᱤᱥᱚᱢ ᱛᱮᱢ ᱪᱟᱞᱟᱜᱼᱟ ᱟᱨ ᱤᱧ ᱵᱚᱸᱥ ᱨᱮᱱ ᱢᱩᱫᱽ ᱠᱷᱚᱱ ᱡᱟᱦᱟᱸᱭᱴᱟᱜ ᱠᱩᱲᱤ ᱜᱮ ᱤᱧ ᱨᱮᱱ ᱠᱚᱲᱟ ᱤᱥᱦᱟᱠ ᱞᱟᱹᱜᱤᱫ ᱮᱢ ᱵᱟᱪᱷᱟᱣᱮᱭᱟ᱾" ᱱᱚᱰᱮ ᱫᱚ ᱟᱹᱰᱤ ᱯᱩᱥᱴᱟᱹᱣ ᱛᱮ ᱢᱮᱱᱟᱜᱼᱟ᱾ ᱢᱟᱨᱮ ᱱᱤᱭᱚᱢ ᱨᱮᱫᱚ ᱵᱤᱥᱣᱟᱹᱥᱤ ᱟᱨ ᱚᱵᱤᱥᱣᱟᱹᱥᱤ ᱠᱚ ᱛᱟᱞᱟᱨᱮ ᱵᱟᱯᱞᱟᱜ ᱫᱚ ᱢᱟᱱᱟ ᱜᱮ ᱛᱟᱦᱮᱸ ᱠᱟᱱᱟ᱾ ᱪᱮᱫᱟᱜ ᱚᱱᱟ ᱫᱚ ᱢᱟᱱᱟ ᱫᱚ ᱛᱟᱦᱮᱸ ᱠᱟᱱᱟ? ᱟᱵᱚ ᱫᱚ ᱰᱤᱴᱨᱳᱱᱚᱢᱤ ᱯᱩᱛᱷᱤ ᱟᱨ ᱚᱱᱟ ᱨᱮ 7 ᱦᱟᱹᱴᱤᱧ 3 ᱠᱟᱹᱞᱤ ᱠᱷᱚᱱ 4 ᱠᱟᱹᱞᱤ ᱵᱚᱱ ᱯᱟᱲᱦᱟᱣ ᱧᱟᱢ ᱞᱮᱠᱷᱟᱱ, ᱚᱸᱰᱮ ᱫᱚ ᱱᱚᱣᱟᱭ ᱢᱮᱱᱮᱫ ᱠᱟᱱᱟ, ᱮᱱᱛᱮ ᱡᱩᱫᱤ ᱚᱱᱠᱟ ᱵᱟᱯᱞᱟ ᱥᱚᱢᱵᱚᱱᱫᱷ ᱡᱚᱲᱟᱣ ᱞᱮᱱᱠᱷᱟᱱ, ᱛᱚᱵᱮ ᱩᱱᱠᱩ ᱫᱚ ᱚᱠᱚᱭ ᱠᱚ ᱤᱥᱥᱚᱨ ᱨᱮ ᱵᱟᱠᱚ ᱯᱟᱹᱛᱭᱟᱹᱜ ᱠᱟᱱ, ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱ, ᱥᱚᱨᱤ, ᱩᱱᱠᱩ ᱫᱚ ᱯᱟᱹᱛᱭᱟᱹᱜ ᱠᱚ ᱤᱥᱥᱚᱨ ᱠᱷᱚᱱ ᱠᱚ ᱥᱟᱺᱜᱤᱧ ᱫᱟᱲᱮᱭᱟᱠᱚᱣᱟ᱾ ᱰᱤᱴᱨᱳᱱᱚᱢᱤ ᱯᱩᱛᱷᱤ ᱫᱚ ᱢᱮᱱᱫᱟ, 7 ᱦᱟᱹᱴᱤᱧ ᱨᱮᱭᱟᱜ 3 ᱟᱨ 4 ᱠᱟᱹᱞᱤ ᱫᱚ ᱢᱮᱱᱫᱟ, ᱩᱱᱠᱩ ᱥᱟᱶᱛᱮ ᱵᱟᱯᱞᱟᱜ ᱨᱮᱭᱟᱜ ᱦᱚᱸ ᱟᱞᱚᱯᱮ ᱵᱚᱱᱫᱚᱵᱚᱥᱟ, ᱟᱯᱮᱨᱮᱱ ᱠᱩᱲᱤ ᱦᱚᱸ ᱩᱱᱠᱩᱨᱮᱱ ᱦᱚᱯᱚᱱ ᱠᱚ ᱟᱞᱚᱯᱮ ᱮᱢᱟ ᱠᱚᱣᱟ, ᱟᱨ ᱩᱱᱠᱩᱨᱮᱱ ᱠᱩᱲᱤ ᱠᱚᱦᱚᱸ ᱟᱯᱮᱨᱮᱱ ᱦᱚᱯᱚᱱ ᱠᱚ ᱞᱟᱹᱜᱤᱫ ᱟᱞᱚᱯᱮ ᱟᱹᱜᱩ ᱠᱚᱣᱟ᱾ ᱮᱱᱛᱮ ᱩᱱᱠᱩ ᱠᱩᱲᱤ ᱠᱚᱫᱚ ᱤᱧ ᱴᱷᱮᱱ ᱠᱷᱚᱱ ᱟᱯᱮᱨᱮᱱ ᱦᱚᱯᱚᱱ ᱠᱚᱠᱚ ᱯᱷᱟᱨᱟᱠ ᱠᱚᱣᱟ ᱟᱨ ᱩᱱᱠᱩᱨᱮᱱ ᱫᱮᱵ ᱠᱚ ᱥᱮᱵᱟ ᱚᱪᱚ ᱠᱚᱣᱟ᱾ ᱚᱱᱟᱛᱮ ᱯᱨᱚᱵᱷᱩ ᱤᱥᱥᱚᱨᱟᱜ ᱮᱫᱨᱤ ᱥᱮᱸᱜᱮᱞ ᱫᱚ ᱟᱯᱮ ᱩᱯᱟᱹᱨ ᱛᱮ ᱡᱩᱞᱩᱜᱼᱟ ᱟᱨ ᱟᱯᱮᱭᱮ ᱢᱟᱨᱟᱣ ᱩᱛᱟᱹᱨ ᱯᱮᱭᱟ᱾ ᱟᱹᱰᱤ ᱯᱩᱥᱴᱟᱹᱣ ᱛᱮ ᱢᱤᱫᱴᱮᱱ ᱵᱤᱥᱣᱟᱹᱥᱤ ᱫᱚ ᱪᱮᱫᱟᱜ ᱚᱵᱤᱥᱣᱟᱹᱥᱤ ᱛᱩᱞᱩᱡ ᱵᱟᱝ ᱵᱟᱯᱞᱟ ᱥᱚᱢᱵᱚᱱᱫᱷ ᱡᱚᱲᱟᱣ ᱡᱟᱹᱨᱩᱲ ᱠᱟᱱᱟ, ᱚᱱᱟ ᱵᱟᱵᱚᱛ ᱛᱮᱵᱚᱱ ᱯᱟᱲᱦᱟᱣ ᱧᱟᱢᱮᱫ ᱠᱟᱱᱟ ᱡᱮ ᱩᱱᱠᱩ ᱫᱚ ᱡᱩᱫᱤ ᱚᱱᱠᱟᱱ ᱵᱟᱯᱞᱟ ᱥᱚᱢᱵᱚᱱᱫᱷ ᱦᱩᱭ ᱞᱮᱱᱠᱷᱟᱱ, ᱛᱚᱵᱮ ᱩᱱᱠᱩ ᱫᱚ ᱤᱥᱥᱚᱨ ᱠᱷᱚᱱ ᱠᱚ ᱥᱟᱺᱜᱤᱧ ᱫᱟᱲᱮ ᱠᱚᱣᱟ ᱟᱵᱚᱨᱮᱱ ᱠᱩᱲᱤ ᱠᱚᱲᱟ ᱠᱚ᱾ ᱟᱵᱚ ᱫᱚ ᱥᱳᱞᱳᱢᱚᱱᱟᱜ ᱡᱤᱭᱚᱱ ᱡᱩᱫᱤ ᱵᱟᱭᱵᱮᱞ ᱵᱚᱱ ᱯᱟᱲᱦᱟᱣ ᱞᱮᱠᱷᱟᱱ, ᱩᱱᱤ ᱫᱚ ᱚᱱᱠᱟᱱ ᱥᱚᱢᱵᱚᱱᱫᱷ, ᱚᱱᱠᱟᱱ ᱵᱟᱯᱞᱟ ᱥᱚᱢᱵᱚᱱᱫᱷ ᱮ ᱡᱚᱲᱟᱣ ᱠᱮᱫᱟ᱾ ᱟᱨ ᱟᱵᱚ ᱫᱚ ᱯᱟᱹᱦᱤᱞ ᱨᱟᱡᱟ ᱠᱚᱣᱟᱜ ᱯᱩᱛᱷᱤ 11 ᱟᱜ ᱦᱟᱹᱴᱤᱧ, ᱚᱱᱟ ᱨᱮᱭᱟᱜ ᱦᱟᱱᱛᱮ ᱞᱟᱦᱟ ᱥᱮᱫ ᱵᱚᱱ ᱯᱟᱲᱦᱟᱣ ᱤᱫᱤ ᱞᱮᱠᱷᱟᱱ, ᱚᱱᱟ ᱤᱭᱟᱹᱛᱮ ᱩᱱᱠᱩ ᱫᱚ ᱥᱳᱞᱳᱢᱚᱱ ᱱᱟᱜ ᱢᱚᱱᱮ ᱠᱚ ᱵᱟᱹᱲᱤᱡ ᱦᱚᱪᱚ ᱠᱮᱫᱟ ᱟᱨ ᱩᱱᱠᱩ ᱫᱚ ᱩᱱᱠᱩ ᱫᱮᱵ ᱠᱚ ᱥᱮᱵᱟ ᱵᱟᱠᱚ ᱞᱟᱹᱜᱤᱫ ᱠᱚ ᱩᱥᱠᱩᱨ ᱠᱮᱫᱮᱭᱟ᱾ ᱟᱨ ᱛᱟᱭᱚᱢ ᱛᱮ ᱩᱱᱤᱭᱟᱜ, ᱥᱳᱞᱳᱢᱚᱱᱟᱜ ᱫᱚ ᱢᱚᱱᱮ ᱫᱚ ᱤᱥᱥᱚᱨ ᱨᱮ ᱢᱚᱡᱽ ᱯᱟᱹᱛᱭᱟᱹᱣ ᱫᱚ ᱵᱟᱝ ᱛᱟᱦᱮᱸ ᱞᱮᱱ ᱛᱟᱭᱟ᱾ ᱫᱩᱲᱤ ᱠᱚ, ᱚᱱᱟ ᱤᱭᱟᱹ ᱛᱮᱜᱮ ᱟᱵᱚ ᱫᱚ ᱥᱚᱥᱛᱚ ᱨᱮ ᱚᱱᱟ ᱫᱚᱵᱚᱱ ᱧᱮᱞᱮᱫ ᱠᱟᱱᱟ ᱡᱮ ᱟᱵᱚ ᱫᱚ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ᱾ ᱟᱵᱚ ᱫᱚ ᱚᱠᱟ ᱵᱚᱱ ᱯᱟᱲᱦᱟᱣ ᱠᱮᱫ ᱫᱚᱥᱟᱨ ᱠᱚᱨᱤᱱᱛᱷᱤ, ᱚᱱᱟ ᱨᱮᱭᱟᱜ 6 ᱦᱟᱹᱴᱤᱧ ᱨᱮᱭᱟᱜ 14 ᱠᱟᱹᱞᱤ ᱠᱷᱚᱱ ᱞᱟᱦᱟ ᱥᱮᱫ ᱨᱮ, ᱚᱸᱰᱮ ᱫᱚ ᱟᱯᱚᱥᱛᱚᱞ ᱯᱚᱞ ᱫᱚ ᱢᱚᱬᱮ ᱜᱚᱴᱮᱡ ᱜᱟᱱ ᱥᱟᱣᱟᱞ ᱮ ᱫᱚᱦᱚᱭᱮᱫ ᱠᱟᱱᱟ, ᱠᱩᱞᱤ ᱠᱟᱱᱟᱭ ᱚᱸᱰᱮ ᱫᱚ᱾ ᱯᱟᱹᱦᱤᱞᱟᱜ ᱫᱚᱭ ᱢᱮᱱᱫᱟ, ᱫᱷᱚᱨᱚᱢ ᱟᱨ ᱵᱮᱼᱟᱹᱱᱤ ᱨᱮᱭᱟᱜ ᱫᱚ ᱪᱮᱫ ᱥᱟᱡᱷᱟ ᱢᱮᱱᱟᱜᱼᱟ? ᱢᱟᱱᱮ ᱫᱷᱚᱨᱚᱢ ᱟᱨ ᱵᱮᱫᱷᱚᱨᱚᱢ ᱛᱟᱞᱟᱨᱮ ᱡᱟᱦᱟᱱ ᱥᱟᱡᱷᱟ ᱜᱮ ᱵᱟᱹᱱᱩᱜᱼᱟ᱾ ᱫᱚᱥᱟᱨᱟᱜ ᱫᱚᱭ ᱢᱮᱱᱫᱟ, ᱧᱩᱛ ᱛᱩᱞᱩᱡ ᱢᱟᱨᱥᱟᱞ ᱨᱮᱭᱟᱜ ᱫᱚ ᱪᱮᱫ ᱵᱟᱠᱷᱨᱟ? ᱟᱨᱮ, ᱧᱩᱛ ᱡᱩᱫᱟᱹ ᱜᱮᱭᱟ ᱟᱨ ᱢᱟᱨᱥᱟᱞ ᱡᱩᱫᱟᱹ ᱜᱮᱭᱟ᱾ ᱥᱚᱥᱛᱚ ᱨᱮ ᱢᱮᱱᱮᱫ ᱠᱟᱱᱟ ᱡᱮ ᱤᱥᱥᱚᱨ ᱫᱚᱭ ᱢᱟᱨᱥᱟᱞ ᱠᱟᱱᱟ ᱟᱨ ᱩᱱᱤ ᱨᱮ ᱧᱩᱛ ᱫᱚ ᱵᱟᱹᱱᱩᱜ ᱟᱱᱟᱝ᱾ ᱟᱵᱚ ᱡᱚᱛᱚ ᱠᱚᱫᱚ ᱢᱟᱨᱥᱟᱞ ᱨᱮᱱ ᱜᱤᱫᱽᱨᱟᱹ ᱦᱩᱭᱩᱜ ᱞᱟᱹᱜᱤᱫ ᱵᱚᱱ ᱦᱚᱦᱚ ᱦᱚᱪᱚ ᱠᱟᱱᱟ᱾ ᱡᱤᱥᱩ ᱢᱟᱹᱥᱤ ᱫᱚᱭ ᱥᱟᱹᱨᱤ ᱢᱟᱨᱥᱟᱞ ᱠᱟᱱᱟ ᱟᱨ ᱩᱱᱤᱭᱟᱜ ᱚᱱᱟ ᱦᱟᱦᱟᱲᱟ ᱢᱟᱨᱥᱟᱞ ᱨᱮᱜᱮ ᱟᱵᱚ ᱫᱚᱵᱚᱱ ᱦᱚᱦᱚ ᱦᱚᱪᱚ ᱠᱟᱱᱟ᱾ ᱚᱠᱚᱭ ᱦᱚᱲ ᱢᱟᱹᱥᱤ ᱠᱷᱚᱱ ᱠᱚ ᱥᱟᱺᱜᱤᱧᱚᱜ ᱠᱟᱱᱟ, ᱟᱨ ᱢᱟᱹᱥᱤ ᱨᱮ ᱯᱟᱹᱛᱭᱟᱹᱣ ᱠᱷᱚᱱ ᱩᱱᱠᱩᱣᱟᱜ ᱯᱟᱹᱛᱭᱟᱹᱣ ᱚᱪᱚᱜᱚᱜ ᱠᱟᱱᱟ, ᱡᱤᱥᱩ ᱢᱟᱹᱥᱤ ᱠᱚ ᱵᱟᱝᱮ ᱠᱟᱱᱟ, ᱩᱱᱠᱩ ᱫᱚ ᱧᱩᱛ ᱨᱮᱠᱚ ᱛᱟᱲᱟᱢᱮᱫ ᱠᱟᱱᱟ᱾ ᱛᱮᱥᱟᱨᱟᱜ ᱫᱚᱭ ᱢᱮᱱᱫᱟ, ᱛᱮᱥᱟᱨᱟᱜ ᱥᱟᱣᱟᱞ ᱫᱚᱭ ᱠᱩᱞᱤ ᱠᱟᱱᱟ, ᱢᱟᱹᱥᱤ ᱛᱩᱞᱩᱡ ᱵᱮᱞᱤᱭᱟᱞᱟᱜ ᱟᱲᱟᱝ ᱫᱚ ᱪᱮᱫ ᱡᱩᱨᱤᱜ ᱠᱟᱱ ᱜᱮᱭᱟ? ᱢᱟᱹᱥᱤᱭᱟᱜ, ᱢᱮᱛᱟᱜ ᱢᱮ, ᱵᱮᱞᱤᱭᱟᱞᱟᱜ, ᱢᱚᱛᱞᱚᱵ ᱥᱚᱭᱛᱟᱱᱟᱜ ᱟᱨ ᱢᱟᱹᱥᱤᱭᱟᱜ ᱫᱚ ᱪᱮᱫ ᱦᱚᱸ ᱵᱟᱝ ᱡᱩᱨᱤᱜᱼᱟ, ᱟᱲᱟᱝ ᱦᱚᱸ ᱵᱟᱝ ᱡᱩᱨᱤᱜᱼᱟ, ᱪᱮᱫ ᱜᱮ ᱵᱟᱝ ᱡᱩᱨᱤᱜᱼᱟ᱾ ᱯᱩᱱᱟᱜ ᱫᱚᱭ ᱢᱮᱱᱫᱟ ᱡᱮ ᱵᱟᱝ ᱯᱟᱹᱛᱭᱟᱹᱣ ᱤᱡ ᱛᱩᱞᱩᱡ ᱯᱟᱹᱛᱭᱟᱹᱣ ᱤᱡ ᱨᱮᱭᱟᱜ ᱫᱚ ᱪᱮᱫ ᱵᱟᱠᱷᱨᱟ? ᱢᱤᱫᱴᱮᱱ ᱚᱵᱤᱥᱣᱟᱥᱤ ᱛᱩᱞᱩᱡ ᱫᱚ, ᱢᱤᱫᱴᱮᱱ ᱵᱤᱥᱣᱟᱥᱤ ᱟᱨ ᱚᱵᱤᱥᱣᱟᱥᱤ ᱨᱮᱭᱟᱜ ᱫᱚ ᱡᱟᱦᱟᱱ ᱵᱟᱠᱷᱨᱟ ᱜᱮ ᱵᱟᱹᱱᱩᱜᱼᱟ᱾ ᱦᱮᱸ, ᱟᱵᱚ ᱮᱱᱛᱮ ᱩᱱᱠᱤᱱ ᱫᱚᱠᱤᱱ ᱵᱷᱮᱜᱟᱨ ᱜᱮᱭᱟ᱾ ᱩᱱᱠᱤᱱ ᱨᱮᱫᱚ ᱟᱭᱢᱟ ᱵᱷᱮᱜᱟᱨ ᱢᱮᱱᱟᱜᱼᱟ᱾ ᱢᱤᱫᱴᱮᱱ ᱵᱤᱥᱣᱟᱥᱤ ᱟᱨ ᱚᱵᱤᱥᱣᱟᱥᱤ ᱨᱮᱫᱚ ᱟᱭᱢᱟ ᱵᱷᱮᱜᱟᱨ ᱢᱮᱱᱟᱜᱼᱟ᱾ ᱢᱤᱫᱴᱮᱱ ᱵᱤᱥᱣᱟᱥᱤ ᱫᱚ ᱢᱟᱹᱥᱤ ᱞᱟᱹᱜᱤᱫ ᱮ ᱡᱤᱣᱤᱫᱚᱜᱼᱟ, ᱢᱮᱱᱠᱷᱟᱱ ᱚᱵᱤᱥᱣᱟᱥᱤ ᱫᱚ ᱩᱱᱤ ᱫᱚ ᱟᱡ ᱞᱟᱹᱜᱤᱫ ᱮ ᱡᱤᱣᱤᱫᱚᱜᱼᱟ᱾ ᱢᱤᱫᱴᱮᱱ ᱡᱤᱥᱩ ᱢᱟᱹᱥᱤ ᱨᱮᱱ ᱦᱚᱲᱟᱜ ᱫᱚ, ᱢᱮᱛᱟᱜ ᱢᱮ, ᱩᱱᱤ ᱨᱮ ᱯᱟᱹᱛᱭᱟᱹᱣ ᱤᱡᱟᱜ ᱫᱷᱚᱱ ᱫᱚ ᱥᱮᱨᱢᱟ ᱨᱮ ᱢᱮᱱᱟᱜᱼᱟ, ᱩᱱᱤ ᱫᱚ ᱥᱮᱨᱢᱟ ᱞᱟᱹᱜᱤᱫ ᱮ ᱠᱩᱲᱯᱟᱲᱟ᱾ ᱢᱮᱱᱠᱷᱟᱱ ᱢᱤᱫᱴᱮᱱ ᱚᱵᱤᱥᱣᱟᱥᱤᱭᱟᱜ ᱫᱷᱚᱱ ᱫᱚ ᱱᱚᱣᱟ ᱫᱷᱟᱹᱨᱛᱤ ᱨᱮᱜᱮ, ᱟᱨ ᱩᱱᱤ ᱫᱚ ᱫᱷᱟᱹᱨᱛᱤ ᱨᱮ ᱞᱟᱹᱜᱤᱫ ᱜᱮ ᱠᱩᱲᱯᱟᱲᱟ᱾ ᱦᱮᱸ, ᱟᱨ ᱢᱤᱫᱴᱮᱱ ᱵᱤᱥᱣᱟᱥᱤ ᱚᱠᱚᱭ ᱫᱚ ᱡᱤᱥᱩ ᱢᱟᱹᱥᱤ ᱨᱮᱱ ᱠᱟᱱ, ᱩᱱᱤ ᱫᱚ ᱤᱥᱚᱨ ᱴᱷᱮᱱ ᱠᱷᱚᱱ ᱥᱟᱨᱦᱟᱣ ᱧᱟᱢ ᱨᱮᱭᱟᱜ ᱮ ᱠᱩᱨᱩᱢᱩᱴᱩᱭᱟ᱾ ᱢᱮᱱᱠᱷᱟᱱ ᱢᱤᱫᱴᱮᱱ ᱚᱵᱤᱥᱣᱟᱥᱤ ᱫᱚ ᱱᱚᱣᱟ ᱫᱷᱟᱹᱨᱛᱤ ᱨᱮᱱ ᱦᱚᱲ ᱠᱚ ᱴᱷᱮᱱ ᱩᱱᱤ ᱫᱚ ᱥᱟᱨᱦᱟᱣ ᱮ ᱥᱮᱸᱫᱽᱨᱟᱭᱟ, ᱡᱮᱢᱚᱱ ᱩᱱᱠᱩ ᱠᱚ ᱥᱟᱨᱦᱟᱣᱮ᱾ ᱟᱨ ᱢᱚᱬᱮᱭᱟᱜ ᱥᱟᱣᱟᱞ ᱫᱚ ᱩᱱᱤ ᱟᱯᱚᱥᱛᱚᱞ ᱯᱚᱞᱮ ᱢᱮᱱᱮᱫ ᱠᱟᱱᱟ, ᱵᱚᱸᱜᱟ ᱢᱩᱨᱦᱩᱫ ᱠᱚ ᱟᱨ ᱤᱥᱚᱨᱟᱜ ᱢᱚᱱᱫᱤᱨ ᱛᱟᱞᱟ ᱨᱮᱫᱚ ᱪᱮᱫ ᱢᱤᱫᱚᱜ ᱢᱮᱱᱟᱜᱼᱟ? ᱢᱮᱱᱫᱟᱭ, ᱱᱚᱣᱟ ᱫᱷᱟᱹᱨᱛᱤ ᱨᱮ ᱛᱤᱱᱟᱹᱜ ᱫᱚ ᱩᱱᱠᱩ ᱵᱚᱸᱜᱟ ᱢᱩᱨᱩᱫ ᱠᱚ ᱢᱮᱱᱟᱜ ᱠᱚᱣᱟ, ᱟᱨ ᱩᱱᱠᱩ ᱟᱨ ᱤᱥᱚᱨᱟᱜ ᱢᱚᱱᱫᱤᱨ ᱨᱮ ᱡᱟᱦᱟᱱ ᱢᱤᱫᱚᱜ ᱜᱮ ᱵᱟᱹᱱᱩᱜᱼᱟ᱾ ᱮᱱᱛᱮ ᱢᱚᱱᱫᱤᱨ ᱫᱚ ᱥᱚᱱᱚᱛ ᱜᱮᱭᱟ, ᱟᱨ ᱟᱵᱚ ᱫᱚ ᱚᱱᱟ ᱢᱚᱱᱫᱤᱨ ᱨᱮ ᱵᱟᱹᱲᱤᱡᱟᱜ ᱠᱚ ᱫᱚ ᱵᱟᱝ ᱟᱹᱜᱩᱭ ᱡᱟᱹᱨᱩᱲ ᱠᱟᱱᱟ᱾ ᱚᱱᱟ ᱡᱤᱱᱤᱥ ᱟᱵᱚ ᱫᱚᱵᱚᱱ ᱯᱟᱲᱦᱟᱣ ᱧᱟᱢᱮᱫ ᱠᱟᱱᱟ᱾ ᱢᱟᱨᱮ ᱱᱤᱭᱚᱢ ᱨᱮᱫᱚ ᱟᱵᱚ ᱫᱚ ᱱᱚᱣᱟ ᱠᱚ ᱡᱤᱱᱤᱥ ᱤᱥᱥᱚᱨ ᱵᱟᱵᱟ ᱫᱚ ᱟᱡ ᱨᱮᱱ ᱦᱚᱲ ᱠᱚ ᱴᱷᱮᱱ ᱡᱟᱣᱜᱮ ᱠᱷᱚᱡᱽ ᱠᱟᱱ ᱛᱟᱦᱮᱸ ᱠᱟᱱᱟ, ᱡᱮᱢᱚᱱ ᱩᱱᱤ ᱨᱮᱱ ᱦᱚᱲ ᱠᱚᱫᱚ ᱢᱤᱫᱴᱮᱱ ᱵᱷᱮᱜᱟᱨ ᱡᱤᱵᱚᱱ ᱠᱚ ᱠᱷᱮᱢᱟᱣ᱾ ᱮᱠᱥᱚᱰᱚᱥ ᱯᱩᱛᱷᱤ 23 ᱦᱟᱹᱴᱤᱧ ᱨᱮᱭᱟᱜ 24 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟ, ᱟᱯᱮ ᱫᱚ ᱩᱱᱠᱩ ᱨᱮᱱ ᱵᱚᱸᱜᱟ ᱥᱮ ᱫᱮᱵ ᱠᱚ ᱟᱞᱚᱯᱮ ᱥᱮᱵᱟ ᱟᱠᱚᱣᱟ, ᱟᱨ ᱚᱸᱰᱮᱱ ᱠᱚ ᱦᱚᱲ ᱪᱮᱫ ᱠᱚ ᱪᱤᱠᱟᱭ ᱚᱱᱠᱟ ᱦᱚᱸ ᱟᱞᱚᱯᱮ ᱠᱟᱹᱢᱤᱭᱟ᱾ ᱟᱹᱰᱤ ᱛᱮᱫ ᱯᱩᱥᱴᱟᱹᱣ ᱜᱮᱭᱟ᱾ ᱤᱥᱥᱚᱨ ᱫᱚ ᱟᱡ ᱨᱮᱱ ᱦᱚᱲ ᱠᱚ ᱡᱟᱣᱜᱮ ᱩᱱᱠᱩ ᱴᱷᱮᱱ ᱠᱷᱚᱱ ᱱᱚᱣᱟᱭ ᱟᱥᱚᱜ ᱠᱟᱱ ᱛᱟᱦᱮᱸᱜᱼᱟ ᱡᱮ ᱩᱱᱠᱩ ᱫᱚ ᱵᱷᱮᱜᱟᱨ ᱠᱚ ᱛᱟᱦᱮᱱ᱾ ᱟᱵᱚ ᱫᱚ ᱰᱤᱭᱩᱴᱮᱨᱳᱱᱚᱢᱤ ᱯᱩᱛᱷᱤ 7 ᱦᱟᱹᱴᱤᱧ 3 ᱠᱟᱹᱞᱤ ᱟᱨᱦᱚᱸ ᱵᱚᱱ ᱯᱟᱲᱦᱟᱣ ᱠᱮᱫᱟ, ᱟᱨ ᱢᱤᱫ ᱫᱚᱢ ᱤᱧ ᱯᱟᱲᱦᱟᱣ ᱛᱟᱵᱚᱱᱟ᱾ ᱩᱱᱠᱩ ᱥᱟᱶᱛᱮ ᱵᱟᱯᱞᱟᱜ ᱨᱮᱭᱟᱜ ᱦᱚᱸ ᱟᱞᱚᱯᱮ ᱵᱚᱱᱫᱚᱵᱚᱥᱟ, ᱟᱯᱮ ᱨᱮᱱ ᱠᱩᱲᱤ ᱠᱚᱦᱚᱸ ᱩᱱᱠᱩ ᱨᱮᱱ ᱦᱚᱯᱚᱱ ᱠᱚ ᱟᱞᱚᱯᱮ ᱮᱢᱟ ᱠᱚᱣᱟ, ᱟᱨ ᱩᱱᱠᱩ ᱨᱮᱱ ᱠᱩᱲᱤ ᱠᱚᱦᱚᱸ ᱟᱯᱮ ᱨᱮᱱ ᱦᱚᱯᱚᱱ ᱠᱚ ᱞᱟᱹᱜᱤᱫ ᱟᱞᱚᱯᱮ ᱟᱹᱜᱩ ᱠᱚᱣᱟ᱾ ᱫᱩᱲᱤ ᱠᱚ, ᱡᱩᱫᱤ ᱤᱥᱨᱟᱭᱮᱞ ᱠᱚᱣᱟᱜ ᱤᱛᱤᱦᱟᱥ ᱡᱩᱫᱤ ᱵᱚᱱ ᱧᱮᱞ ᱞᱮᱠᱷᱟᱱ, ᱩᱱᱠᱩ ᱚᱱᱟ ᱜᱩᱞᱟᱢᱤ ᱛᱮ ᱪᱟᱞᱟᱜ ᱨᱮᱭᱟᱜ ᱢᱤᱫᱴᱮᱱ ᱠᱟᱨᱚᱱ ᱫᱚ ᱱᱚᱣᱟ ᱜᱮ ᱛᱟᱦᱮᱸ ᱠᱟᱱᱟ, ᱟᱥᱚᱞ ᱠᱟᱨᱚᱱ ᱫᱚ ᱱᱚᱣᱟ ᱜᱮ ᱛᱟᱦᱮᱸ ᱠᱟᱱᱟ ᱡᱮ ᱩᱱᱠᱩ ᱫᱚ ᱫᱷᱟᱹᱨᱛᱤ ᱨᱮ ᱢᱤᱫᱴᱮᱱ ᱵᱷᱮᱜᱟᱨ ᱡᱤᱵᱚᱱ ᱵᱟᱠᱚ ᱠᱷᱮᱢᱟᱣᱮᱫ ᱠᱟᱱ ᱛᱟᱦᱮᱸᱜᱼᱟ᱾ ᱟᱠᱚ ᱟᱰᱮ ᱯᱟᱥᱮ ᱨᱮᱱ ᱡᱟᱹᱛ ᱠᱚ ᱪᱮᱫ ᱞᱮᱠᱟ ᱡᱤᱵᱚᱱ ᱠᱚ ᱠᱷᱮᱢᱟᱣᱮᱫ ᱠᱟᱱ ᱛᱟᱦᱮᱸᱜᱼᱟ, ᱴᱷᱤᱠ ᱚᱱᱠᱟ ᱜᱮ ᱱᱩᱠᱩ ᱦᱚᱸᱠᱚ ᱡᱤᱵᱚᱱ ᱠᱚ ᱠᱷᱮᱢᱟᱣᱮᱫ ᱠᱟᱱ ᱛᱟᱦᱮᱸᱜᱼᱟ᱾ ᱟᱨ ᱚᱱᱟ ᱤᱭᱟᱹ ᱛᱮᱜᱮ ᱥᱟᱹᱡᱟᱹᱭ ᱨᱩᱯ ᱨᱮ ᱩᱱ ᱤᱥᱥᱚᱨ ᱵᱟᱵᱟ ᱫᱚ ᱟᱡ ᱨᱮᱱ ᱯᱚᱨᱡᱟ ᱠᱚ ᱜᱩᱞᱟᱢᱤ ᱡᱤᱵᱚᱱᱮ ᱮᱢᱟᱫ ᱠᱚᱣᱟ᱾ ᱢᱮᱛᱟᱜ ᱢᱮ, ᱮᱴᱟᱜ ᱨᱟᱡᱟ ᱠᱚᱣᱟᱜ ᱜᱚᱵᱚᱞ ᱨᱮ ᱩᱱᱠᱩ ᱫᱚᱭ ᱠᱩᱞ ᱠᱟᱫ ᱠᱚᱣᱟ᱾ ᱱᱤᱛ ᱵᱚᱱ ᱧᱮᱞᱟ, ᱮᱸᱰᱮᱠᱷᱟᱱ ᱪᱮᱫ ᱠᱷᱚᱱ ᱟᱵᱚ ᱫᱚ ᱵᱷᱮᱜᱟᱨᱚᱜ ᱨᱮᱭᱟᱜ ᱡᱟᱹᱨᱩᱲ ᱢᱮᱱᱟᱜ ᱛᱟᱵᱚᱱᱟ? ᱪᱮᱫ ᱠᱷᱚᱱ ᱟᱵᱚ ᱫᱚ ᱵᱷᱮᱜᱟᱨᱚᱜ ᱨᱮᱭᱟᱜ ᱡᱟᱹᱨᱩᱲ ᱢᱮᱱᱟᱜ ᱛᱟᱵᱚᱱᱟ, ᱚᱱᱟ ᱦᱚᱸ ᱵᱟᱰᱟᱭ ᱡᱟᱹᱨᱩᱲ ᱜᱮᱭᱟ᱾ ᱯᱟᱹᱦᱤᱞᱟᱜ ᱠᱟᱛᱷᱟ, ᱟᱵᱚ ᱫᱚ ᱱᱚᱣᱟ ᱫᱷᱟᱹᱨᱛᱤ ᱨᱮᱭᱟᱜ ᱵᱟᱹᱲᱤᱡᱟᱜ ᱠᱷᱚᱱ ᱵᱷᱮᱜᱟᱨᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱚᱥᱟᱨ ᱛᱤᱢᱚᱛᱷᱤ ᱟᱨ ᱚᱱᱟ ᱨᱮᱭᱟᱜ 3 ᱦᱟᱹᱴᱤᱧ ᱟᱨ 1 ᱠᱟᱹᱞᱤ ᱠᱷᱚᱱ 5 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱱᱟ ᱠᱚ ᱡᱤᱱᱤᱥ ᱚᱸᱰᱮ ᱵᱚᱱ ᱯᱟᱲᱦᱟᱣ ᱧᱟᱢᱮᱫ ᱠᱟᱱᱟ ᱡᱮ ᱟᱵᱚ ᱫᱚ ᱫᱷᱟᱹᱨᱛᱤ ᱨᱮᱭᱟᱜ ᱵᱟᱹᱲᱤᱡᱟᱜ ᱠᱷᱚᱱ ᱵᱷᱮᱜᱟᱨᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱡᱟᱠᱚᱵᱟᱜ ᱪᱤᱴᱷᱤ 4ᱟᱜ 4 ᱠᱟᱹᱞᱤ ᱫᱚ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ ᱡᱮ ᱚᱠᱚᱭ ᱫᱷᱟᱹᱨᱛᱤ ᱨᱮ ᱛᱩᱞᱩᱡ ᱠᱚ ᱜᱟᱛᱮᱜᱼᱟ, ᱩᱱᱠᱩ ᱫᱚ ᱤᱥᱥᱚᱨ ᱨᱮᱱ ᱵᱟᱹᱭᱨᱤ ᱠᱚ ᱦᱩᱭᱩᱜᱼᱟ᱾ ᱢᱮᱛᱟᱜ ᱢᱮ, ᱤᱥᱥᱚᱨ ᱨᱮᱱ ᱵᱟᱹᱭᱨᱤ ᱩᱱᱠᱩ ᱫᱚᱠᱚ ᱦᱩᱭᱩᱜ ᱠᱟᱱᱟ᱾ ᱫᱚᱥᱟᱨᱟᱜ, ᱪᱮᱫ ᱠᱷᱚᱱ ᱵᱷᱮᱜᱟᱨᱚᱜ ᱡᱟᱹᱨᱩᱲ ᱠᱟᱱ ᱛᱟᱵᱚᱱᱟ? ᱟᱵᱚ ᱫᱚ ᱢᱟᱱᱰᱤᱨ ᱨᱮ ᱚᱠᱚᱭ ᱠᱚ ᱠᱟᱹᱭᱮᱫ ᱠᱟᱱ ᱟᱨ ᱵᱟᱠᱚ ᱠᱟᱥᱛᱟᱜ ᱠᱟᱱ, ᱠᱟᱹᱭ ᱠᱷᱚᱱ ᱵᱟᱠᱚ ᱠᱟᱥᱛᱟᱜ ᱠᱟᱱ, ᱩᱱᱠᱩ ᱠᱷᱚᱱ ᱟᱵᱚ ᱫᱚ ᱵᱷᱮᱜᱟᱨᱚᱜ ᱡᱟᱹᱨᱩᱲ ᱠᱟᱱ ᱛᱟᱵᱚᱱᱟ, ᱵᱷᱮᱜᱟᱨ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱢᱟᱛᱷᱟᱭᱟᱜ ᱵᱷᱟᱜᱮ ᱥᱚᱢᱵᱟᱫ 18 ᱦᱟᱹᱴᱤᱧ ᱟᱨ 15 ᱠᱟᱹᱞᱤ ᱠᱷᱚᱱ 17 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱚᱱᱟ ᱡᱤᱱᱤᱥ ᱫᱚᱵᱚᱱ ᱧᱟᱢᱮᱫ ᱠᱟᱱᱟ᱾ ᱟᱨ ᱢᱟᱱᱰᱤᱨ ᱨᱮ ᱟᱭᱢᱟ ᱦᱚᱲ ᱢᱮᱱᱟᱜ ᱠᱚᱣᱟ, ᱚᱠᱚᱭ ᱫᱚᱠᱚ ᱠᱟᱹᱭ ᱨᱮ ᱡᱤᱵᱚᱱ ᱠᱚ ᱠᱷᱮᱢᱟᱣᱟ᱾ ᱟᱨ ᱩᱱᱠᱩ ᱫᱚᱢ ᱞᱟᱹᱭ ᱠᱚ ᱨᱮᱦᱚᱸ, ᱵᱩᱡᱷᱟᱹᱣ ᱠᱚ ᱨᱮᱦᱚᱸ, ᱪᱮᱛᱟᱣ ᱠᱚ ᱨᱮᱦᱚᱸ, ᱚᱱᱟ ᱠᱷᱚᱱ ᱵᱟᱠᱚ ᱠᱟᱥᱛᱟᱜᱼᱟ᱾ ᱟᱫᱚ ᱚᱱᱟ ᱤᱭᱟᱹᱛᱮ ᱩᱱᱠᱩ ᱠᱷᱚᱱ ᱢᱤᱫᱴᱮᱱ ᱵᱷᱮᱜᱟᱨ ᱛᱟᱦᱮᱱ ᱨᱮᱭᱟᱜ ᱟᱵᱚ ᱫᱚ ᱡᱟᱹᱨᱩᱲ ᱢᱮᱱᱟᱜ ᱛᱟᱵᱚᱱᱟ᱾ ᱟᱨ ᱪᱮᱫ ᱠᱷᱚᱱ ᱵᱷᱮᱜᱟᱨ ᱛᱟᱦᱮᱱ ᱨᱮᱭᱟᱜ ᱡᱟᱹᱨᱩᱲ ᱢᱮᱱᱟᱜᱼᱟ? ᱮᱲᱮ ᱪᱮᱪᱮᱫ ᱠᱚ ᱟᱨ ᱚᱱᱠᱟᱱ ᱢᱟᱱᱰᱤᱨ ᱠᱚ ᱚᱠᱟ ᱨᱮᱫᱚ ᱮᱲᱮ ᱥᱤᱠᱷᱱᱟᱹᱛ ᱠᱚ ᱮᱢᱚᱜ ᱠᱟᱱ, ᱚᱱᱟ ᱠᱷᱚᱱ ᱵᱷᱮᱜᱟᱨ ᱛᱟᱦᱮᱱ ᱨᱮᱭᱟᱜ ᱡᱟᱹᱨᱩᱲ ᱢᱮᱱᱟᱜᱼᱟ᱾ ᱢᱟᱛᱷᱟᱭ ᱵᱷᱟᱜᱮ ᱥᱚᱢᱵᱟᱫ 7 ᱦᱟᱹᱴᱤᱧ 15ᱟᱜ ᱠᱟᱹᱞᱤ ᱫᱚ ᱢᱮᱱᱫᱟ, ᱮᱲᱮ ᱱᱟᱵᱤ ᱠᱚ ᱠᱷᱚᱱ ᱥᱚᱱᱛᱚᱨ ᱟᱠᱟᱱ ᱛᱟᱦᱮᱱ ᱯᱮ, ᱩᱱᱠᱩ ᱫᱚ ᱵᱷᱤᱰᱤ ᱪᱷᱤᱱ ᱛᱮ ᱟᱯᱮ ᱴᱷᱮᱱ ᱠᱚ ᱦᱤᱡᱩᱜᱼᱟ, ᱢᱮᱱᱠᱷᱟᱱ ᱵᱷᱤᱛᱨᱤ ᱵᱷᱤᱛᱨᱤ ᱛᱮ ᱩᱱᱠᱩ ᱫᱚ ᱡᱚᱡᱚᱢ ᱦᱩᱸᱰᱟᱹᱨ ᱠᱚ ᱠᱟᱱᱟ ᱠᱚ᱾ ᱱᱚᱰᱮ ᱠᱚ ᱟᱵᱚ ᱫᱚ ᱚᱱᱟ ᱛᱮᱜᱮ ᱚᱱᱟ ᱠᱚ ᱠᱷᱚᱱ ᱵᱷᱮᱜᱟᱨᱚᱜ ᱨᱮᱭᱟᱜ ᱡᱟᱹᱨᱩᱲ ᱢᱮᱱᱟᱜᱼᱟ᱾ ᱟᱫᱚ ᱥᱟᱣᱟᱞ ᱫᱚ ᱱᱚᱣᱟ ᱠᱟᱱᱟ, ᱵᱷᱮᱜᱟᱨ ᱛᱟᱦᱮᱱ ᱨᱮᱭᱟᱜ ᱢᱟᱱᱮ ᱫᱚ ᱪᱮᱫ? ᱚᱱᱟ ᱨᱮᱭᱟᱜ ᱟᱥᱚᱞ ᱢᱚᱛᱞᱚᱵ ᱫᱚ ᱪᱮᱫ ᱠᱟᱱᱟ? ᱟᱫᱚ ᱯᱟᱹᱦᱤᱞᱟ ᱵᱚᱱ ᱧᱮᱞ ᱞᱮᱠᱷᱟᱱ, ᱵᱷᱮᱜᱟᱨ ᱛᱟᱦᱮᱱ ᱨᱮᱭᱟᱜ ᱢᱚᱛᱞᱚᱵ ᱢᱟᱱᱮ ᱫᱚ ᱠᱟᱱᱟ ᱠᱟᱹᱭ, ᱵᱮᱫᱷᱚᱨᱚᱢ ᱟᱨ ᱵᱟᱹᱲᱤᱡᱟᱜ ᱠᱚ ᱦᱤᱨᱠᱷᱟᱹᱣᱟᱜ᱾ ᱛᱤᱨᱮᱵᱚᱱ ᱢᱮᱱᱮᱫ ᱠᱟᱱᱟ ᱟᱵᱚ ᱫᱚ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ, ᱚᱱᱟ ᱨᱮᱭᱟᱜ ᱢᱚᱛᱞᱚᱵ ᱫᱚ ᱱᱚᱣᱟ ᱵᱚᱱ ᱢᱮᱱᱮᱫ ᱠᱟᱱᱟ, ᱟᱵᱚ ᱫᱚ ᱠᱟᱹᱭ ᱠᱚ, ᱵᱮᱫᱷᱚᱨᱚᱢ ᱠᱚ ᱟᱨ ᱵᱟᱹᱲᱤᱡᱟᱜ ᱠᱚᱫᱚ ᱦᱤᱨᱠᱷᱟᱹᱣᱟᱜ ᱨᱮᱭᱟᱜ ᱡᱟᱹᱨᱩᱲ ᱠᱟᱱ ᱛᱟᱵᱚᱱᱟ᱾ ᱮᱱᱛᱮ ᱤᱥᱥᱚᱨ ᱵᱟᱵᱟ ᱱᱚᱣᱟ ᱠᱚᱫᱚᱭ ᱦᱤᱨᱠᱷᱟᱹᱣᱟᱜ ᱠᱟᱱᱟ᱾ ᱡᱟᱠᱚᱵᱟᱜ ᱪᱤᱴᱷᱤ 12 ᱦᱟᱹᱴᱤᱧ ᱟᱨ 9 ᱠᱟᱹᱞᱤ ᱫᱚᱭ ᱢᱮᱱᱫᱟ, ᱫᱩᱞᱟᱹᱲ ᱨᱮ ᱯᱷᱟᱹᱥᱤᱭᱟᱹᱨᱟ ᱫᱚ ᱟᱞᱚ ᱛᱟᱦᱮᱱ ᱢᱟ, ᱚᱠᱟᱴᱟᱜ ᱵᱟᱹᱲᱤᱡᱟᱜ ᱠᱟᱱ ᱚᱱᱟ ᱫᱚ ᱦᱤᱨᱠᱷᱟᱹᱣᱟᱜ ᱯᱮ ᱟᱨ ᱵᱷᱟᱜᱮᱭᱟᱜ ᱨᱮ ᱡᱟᱢᱟᱲ ᱟᱠᱟᱭ ᱛᱟᱦᱮᱱ ᱯᱮ᱾ ᱟᱹᱰᱤ ᱯᱩᱥᱴᱟᱹ ᱥᱚᱥᱛᱚᱨ ᱫᱚ ᱢᱮᱱᱟᱜᱼᱟ ᱡᱮ ᱟᱵᱚ ᱫᱚ ᱵᱟᱹᱲᱤᱡᱟᱜ ᱫᱚ ᱦᱤᱨᱠᱷᱟᱹᱣᱟᱜ ᱡᱟᱹᱨᱩᱲ ᱠᱟᱱ ᱛᱟᱵᱚᱱᱟ ᱟᱨ ᱵᱷᱟᱜᱮᱭᱟᱜ ᱨᱮ ᱡᱟᱢᱟᱲ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱱᱚᱣᱟ ᱜᱮ ᱵᱷᱮᱜᱟᱨᱚᱜ ᱨᱮᱭᱟᱜ ᱢᱟᱱᱮ ᱫᱚ᱾ ᱫᱚᱥᱟᱨᱟᱜ ᱵᱷᱮᱜᱟᱨᱚᱜ ᱨᱮᱭᱟᱜ ᱢᱟᱱᱮ ᱫᱚ ᱠᱟᱱᱟ ᱮᱲᱮ ᱪᱮᱪᱮᱫ ᱟᱜ ᱠᱚ ᱛᱤᱸᱜᱩ ᱫᱟᱨᱟᱢ᱾ ᱛᱤᱨᱮ ᱵᱷᱮᱜᱟᱨ ᱛᱟᱦᱮᱱ ᱨᱮᱭᱟᱜ ᱵᱚᱱ ᱢᱮᱱᱮᱫ ᱠᱟᱱᱟ, ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱛᱤᱱᱨᱮ ᱟᱵᱚ ᱫᱚ ᱮᱲᱮ ᱪᱮᱪᱮᱫᱟᱜ ᱵᱚᱱ ᱟᱸᱡᱚᱢᱮᱫ ᱠᱟᱱᱟ ᱟᱨ ᱟᱵᱚ ᱫᱚ ᱥᱟᱹᱨᱤᱭᱟᱜ ᱵᱚᱱ ᱵᱟᱰᱟᱭᱟ ᱡᱮ ᱥᱚᱥᱛᱚ ᱫᱚ ᱪᱮᱫ ᱮ ᱢᱮᱱᱮᱫ ᱠᱟᱱᱟ ᱢᱮᱱᱛᱮ, ᱮᱸᱰᱮᱠᱷᱟᱱ ᱟᱵᱚ ᱫᱚ ᱚᱱᱟ ᱫᱚ ᱛᱤᱸᱜᱩ ᱫᱟᱨᱟᱢ ᱡᱟᱹᱨᱩᱲ ᱠᱟᱱ ᱛᱟᱵᱚᱱᱟ᱾ ᱟᱵᱚᱣᱟᱜ ᱢᱟᱸᱰᱮᱨ ᱠᱚᱨᱮ ᱛᱟᱠ ᱛᱟᱠ ᱨᱮ ᱮᱲᱮ ᱪᱮᱪᱮᱫᱟᱜ ᱠᱚ ᱦᱤᱡᱩᱜᱼᱟ, ᱦᱚᱲ ᱚᱠᱟ ᱠᱚᱨᱮ ᱠᱷᱚᱡ ᱠᱚ ᱪᱮᱫ ᱟᱹᱜᱩᱭᱟ, ᱟᱫᱚ ᱠᱚ ᱢᱮᱱᱟ, "ᱱᱚᱝᱠᱟᱧ ᱟᱸᱡᱚᱢ ᱠᱮᱫᱟ, ᱱᱚᱝᱠᱟᱭ ᱡᱟᱹᱨᱩᱲ ᱠᱟᱱ ᱛᱟᱵᱚᱱᱟ᱾" ᱟᱵᱚ ᱫᱚ ᱥᱚᱥᱛᱚᱨ ᱵᱚᱱ ᱵᱟᱲᱟᱭᱟ, ᱥᱚᱥᱛᱚᱨ ᱨᱮ ᱥᱟᱹᱨᱤᱭᱟᱜ ᱪᱮᱫ ᱠᱟᱱᱟ, ᱮᱸᱰᱮᱠᱷᱟᱱ ᱵᱚᱱ ᱛᱤᱸᱜᱩ ᱫᱟᱨᱟᱢ ᱫᱟᱲᱮᱭᱟᱜᱼᱟ ᱟᱨ ᱵᱚᱱ ᱢᱮᱱ ᱫᱟᱲᱮᱭᱟᱜᱼᱟ, "ᱵᱟᱝ, ᱱᱚᱣᱟ ᱫᱚ ᱵᱟᱝ, ᱥᱚᱥᱛᱚᱨ ᱞᱮᱠᱟᱛᱮ ᱱᱚᱣᱟ ᱫᱚ ᱜᱟᱞᱟᱛ ᱜᱮᱭᱟ ᱟᱨ ᱥᱚᱥᱛᱚᱨ ᱞᱮᱠᱟᱛᱮ ᱱᱚᱣᱟ ᱴᱷᱤᱠ ᱡᱟᱹᱨᱩᱲ ᱠᱟᱱᱟ ᱟᱨ ᱚᱱᱟ ᱤᱭᱟᱹᱛᱮ ᱱᱚᱣᱟ ᱜᱮ ᱪᱤᱠᱟᱭ ᱡᱟᱹᱨᱩᱲ ᱠᱟᱱ ᱛᱟᱵᱚᱱᱟ" ᱢᱮᱱᱛᱮ᱾ ᱛᱮᱥᱟᱨᱟᱜ, ᱵᱷᱮᱜᱟᱨ ᱛᱟᱦᱮᱱ ᱨᱮᱭᱟᱜ ᱢᱟᱱᱮ ᱫᱚ ᱠᱟᱱᱟ ᱡᱮ ᱟᱵᱚ ᱫᱚ ᱢᱤᱫᱴᱮᱱ ᱥᱚᱱᱚᱛ ᱡᱤᱵᱚᱱ ᱵᱚᱱ ᱠᱷᱮᱢᱟᱣ, ᱥᱮᱵᱚᱱ ᱢᱮᱱ ᱠᱮᱭᱟ ᱥᱚᱱᱚᱛ ᱛᱮᱫ ᱵᱚᱱ ᱥᱟᱹᱵᱤᱛ ᱢᱟ᱾ ᱟᱵᱚ ᱫᱚ ᱚᱱᱟ ᱫᱚᱥᱟᱨᱟᱜ ᱠᱚᱨᱤᱱᱛᱷᱤ ᱨᱮᱭᱟᱜ 7 ᱦᱟᱹᱴᱤᱧ ᱨᱮᱭᱟᱜ ᱯᱟᱹᱦᱤᱞ ᱠᱟᱹᱞᱤ ᱨᱮ ᱚᱱᱟ ᱡᱤᱱᱤᱥ ᱵᱚᱱ ᱯᱟᱲᱦᱟᱣ ᱧᱟᱢᱮᱫ ᱠᱟᱱᱟ ᱡᱮ ᱟᱵᱚ ᱫᱚ ᱚᱱᱟ ᱥᱚᱱᱚᱛ ᱛᱮᱫ ᱥᱟᱹᱵᱤᱛ ᱡᱟᱹᱨᱩᱲ ᱠᱟᱱ ᱛᱟᱵᱚᱱᱟ ᱢᱮᱱᱛᱮ᱾ ᱛᱚ ᱯᱟᱹᱦᱤᱞ ᱪᱮᱫᱟᱜ ᱟᱵᱚ ᱫᱚ ᱵᱷᱮᱜᱟᱨ ᱛᱟᱦᱮᱱ ᱡᱟᱹᱨᱩᱲ ᱛᱟᱵᱚᱱᱟ? ᱚᱱᱟ ᱨᱮᱭᱟᱜ ᱯᱟᱹᱦᱤᱞᱟᱜ ᱫᱚ ᱱᱚᱣᱟ ᱵᱚᱱ ᱧᱮᱞ ᱠᱮᱫᱟ, ᱱᱚᱣᱟ ᱤᱭᱟᱹᱛᱮ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ, ᱪᱮᱫᱟᱜ ᱡᱮ ᱟᱵᱚᱣᱟᱜ ᱫᱚ ᱢᱤᱫᱴᱮᱱ ᱠᱷᱟᱥ ᱟᱭᱰᱮᱱᱴᱤᱴᱤ ᱢᱮᱱᱟᱜ ᱛᱟᱵᱚᱱᱟ, ᱟᱨ ᱚᱱᱟ ᱟᱭᱰᱮᱱᱴᱤᱴᱤ ᱵᱮᱱᱟᱣ ᱫᱚᱦᱚᱭ ᱞᱟᱹᱜᱤᱫ ᱟᱵᱚ ᱫᱚ ᱢᱤᱫᱴᱮᱱ ᱵᱷᱮᱜᱟᱨ ᱛᱟᱦᱮᱱ ᱡᱟᱹᱨᱩᱲ ᱜᱮᱛᱟ ᱵᱚᱱᱟ᱾ ᱫᱚᱥᱟᱨᱟᱜ, ᱪᱮᱫᱟᱜ ᱟᱵᱚ ᱫᱚ ᱵᱷᱮᱜᱟᱨ ᱛᱟᱦᱮᱱ ᱡᱟᱹᱨᱩᱲ ᱜᱮᱛᱟ ᱵᱚᱱᱟ? ᱟᱵᱚ ᱫᱚ ᱫᱚᱥᱟᱨ ᱠᱚᱨᱤᱱᱛᱷᱤ ᱚᱱᱟ ᱨᱮ ᱵᱚᱱ ᱯᱟᱲᱦᱟᱣ ᱠᱮᱫ, ᱚᱱᱟ ᱨᱮ 6 ᱦᱟᱹᱴᱤᱧ ᱨᱮ 16 ᱠᱟᱹᱞᱤ ᱵᱚᱱ ᱯᱟᱲᱦᱟᱣᱮᱫ ᱠᱟᱱᱟ᱾ ᱚᱸᱰᱮ ᱫᱚ ᱱᱚᱣᱟ ᱵᱚᱱ ᱧᱟᱢᱮᱫ ᱠᱟᱱᱟ, ᱮᱱᱛᱮᱫ ᱟᱵᱚ ᱫᱚ ᱤᱥᱥᱚᱨᱟᱜ ᱢᱚᱱᱫᱤᱞ ᱠᱟᱱᱟ ᱵᱚᱱ᱾ ᱚᱸᱰᱮ ᱫᱚ ᱚᱞ ᱠᱟᱱᱟ, ᱮᱱᱛᱮ ᱟᱵᱚ ᱫᱚ ᱡᱤᱣᱮᱫ ᱤᱥᱥᱚᱨᱟᱜ ᱢᱚᱱᱫᱤᱞ ᱠᱟᱱᱟ ᱵᱚᱱ᱾ ᱚᱱᱟ ᱤᱭᱟᱹᱛᱮ ᱢᱚᱱᱫᱤᱞ ᱫᱚ ᱱᱚᱣᱟ ᱫᱷᱟᱹᱨᱛᱤ ᱨᱮ ᱢᱤᱫᱴᱮᱱ ᱵᱷᱮᱜᱟᱨ ᱜᱮ ᱛᱟᱦᱮᱱᱟ, ᱵᱷᱮᱜᱟᱨ ᱜᱮ ᱧᱮᱞᱚᱜᱚᱜᱼᱟ᱾ ᱟᱨ ᱪᱮᱫᱟᱜ ᱡᱮ ᱟᱵᱚ ᱦᱚᱸ ᱤᱥᱥᱚᱨᱟᱜ ᱢᱚᱱᱫᱤᱞ ᱠᱟᱱᱟ ᱵᱚᱱ, ᱚᱱᱟ ᱤᱭᱟᱹᱛᱮ ᱢᱤᱫᱴᱮᱱ ᱵᱷᱮᱜᱟᱨ ᱡᱤᱵᱚᱱ ᱠᱷᱮᱢᱟᱣ ᱡᱟᱹᱨᱩᱲ ᱜᱮᱭᱟ᱾ ᱟᱵᱚ ᱫᱚ ᱯᱟᱹᱦᱤᱞᱟᱜ ᱫᱚ ᱱᱚᱣᱟ ᱵᱚᱱ ᱧᱮᱞᱮᱫ ᱠᱟᱱᱟ, ᱟᱵᱚᱣᱟᱜ ᱦᱚᱲᱢᱚ ᱤᱥᱥᱚᱨᱟᱜ ᱢᱚᱱᱫᱤᱞ ᱠᱟᱱᱟ, ᱤᱥᱥᱚᱨ ᱨᱮᱱ ᱡᱤᱣᱟᱜ ᱛᱟᱦᱮᱱ ᱴᱷᱟᱹᱭ ᱠᱟᱱᱟ᱾ ᱯᱟᱹᱦᱤᱞ ᱠᱚᱨᱤᱱᱛᱷᱤ ᱟᱨ ᱱᱚᱣᱟ ᱨᱮᱭᱟᱜ 6 ᱦᱟᱹᱴᱤᱧ ᱨᱮᱭᱟᱜ 19 ᱠᱟᱹᱞᱤ ᱫᱚᱭ ᱢᱮᱱᱫᱟ, ᱥᱮ ᱵᱟᱯᱮ ᱵᱟᱰᱟᱭᱟ ᱟᱯᱮᱭᱟᱜ ᱦᱚᱲᱢᱚ ᱫᱚ ᱤᱥᱥᱚᱨ ᱠᱷᱚᱱ ᱯᱮ ᱧᱟᱢ ᱟᱠᱟᱫᱮ, ᱟᱯᱮ ᱨᱮ ᱢᱮᱱᱟᱭ ᱥᱚᱱᱚᱛ ᱡᱤᱣ ᱨᱮᱭᱟᱜ ᱢᱚᱱᱫᱤᱞ ᱠᱟᱱᱟ ᱢᱮᱱᱛᱮ, ᱟᱨ ᱟᱯᱱᱟᱨ ᱨᱮᱱ ᱫᱚᱯᱮ ᱵᱟᱝ ᱠᱟᱱᱟ, ᱮᱱᱛᱮ ᱫᱟᱢ ᱛᱮᱯᱮ ᱠᱤᱨᱤᱧ ᱟᱠᱟᱱᱟ, ᱚᱱᱟᱛᱮ ᱦᱚᱲ ᱠᱚᱨᱮ ᱤᱥᱥᱚᱨ ᱢᱟᱦᱤᱢᱟᱣᱟᱭ ᱯᱮ᱾ ᱦᱤᱱᱫᱤ ᱛᱮ ᱢᱩᱪᱟᱹᱫ ᱞᱟᱭᱤᱱ, ᱱᱚᱜᱼᱚᱭ 20 ᱠᱟᱹᱞᱤ ᱨᱮᱭᱟᱜ ᱢᱩᱪᱟᱹᱫ ᱞᱟᱭᱤᱱ ᱫᱚ ᱱᱚᱝᱠᱟᱭ ᱢᱮᱱᱫᱟ, इसलिए अपनी देह के द्वारा परमेश्वर की महिमा करो। ᱤᱥᱥᱚᱨ ᱵᱟᱵᱟ ᱛᱤᱱᱟᱹᱜ ᱢᱚᱡᱽ ᱠᱟᱛᱷᱟ ᱟᱵᱚ ᱫᱚᱭ ᱚᱞ ᱫᱚᱦᱚ ᱦᱚᱪᱚ ᱟᱠᱟᱫ ᱵᱚᱱᱟ ᱟᱡᱨᱮᱱ ᱜᱩᱛᱤ ᱠᱚ ᱦᱚᱛᱮᱛᱮ᱾ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱟᱵᱚᱣᱟᱜ ᱦᱚᱲᱢᱚ ᱫᱚ ᱥᱚᱱᱚᱛ ᱡᱤᱣᱤ ᱨᱮᱭᱟᱜ ᱢᱚᱱᱫᱤᱞ ᱠᱟᱱᱟ᱾ ᱟᱫᱚ ᱚᱱᱟᱛᱮ ᱢᱚᱱᱫᱤᱞ ᱫᱚ ᱥᱟᱯᱷᱟ ᱥᱟᱹᱯᱷᱤ ᱫᱚᱦᱚᱭ ᱡᱟᱹᱨᱩᱲ ᱜᱮᱭᱟ᱾ ᱫᱷᱟᱹᱨᱛᱤ ᱨᱮᱭᱟᱜ ᱮᱴᱟᱜ ᱵᱟᱹᱲᱤᱡᱟᱜ ᱠᱷᱚᱱ ᱵᱷᱮᱜᱟᱨ ᱛᱮ ᱫᱚᱦᱚᱭ ᱡᱟᱹᱨᱩᱲ ᱜᱮᱭᱟ᱾ ᱮᱠᱮᱱ ᱟᱵᱚᱣᱟᱜ ᱦᱚᱲᱢᱚ ᱜᱮ ᱢᱚᱱᱫᱤᱞ ᱫᱚ ᱵᱟᱝ ᱠᱟᱱᱟ᱾ ᱵᱟᱭᱵᱮᱞ ᱮ ᱢᱮᱱᱮᱫ ᱠᱟᱱᱟ, ᱢᱟᱱᱰᱤᱨ ᱦᱚᱸ ᱤᱥᱚᱨᱟᱜ ᱢᱚᱱᱫᱤᱞ ᱠᱟᱱᱟ᱾ ᱟᱵᱚ ᱫᱚ ᱯᱟᱹᱦᱤᱞ ᱠᱚᱨᱚᱱᱛᱷᱤ ᱚᱱᱟ ᱨᱮᱭᱟᱜ 30 ᱦᱟᱹᱴᱤᱧ ᱨᱮᱭᱟᱜ 16 ᱠᱟᱹᱞᱤ ᱟᱨ 17 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱟᱯᱮ ᱫᱚ ᱪᱮᱫ ᱵᱟᱯᱮ ᱵᱟᱰᱟᱭᱟ? ᱟᱯᱮ ᱫᱚ ᱤᱥᱚᱨᱟᱜ ᱢᱚᱱᱫᱤᱞ ᱠᱟᱱᱟ ᱯᱮ ᱟᱨ ᱤᱥᱚᱨ ᱨᱮᱱ ᱡᱤᱣᱤ ᱫᱚ ᱟᱯᱮᱭᱟᱜ ᱚᱱᱛᱚᱨ ᱨᱮ ᱜᱤᱨᱟᱹᱵᱟᱥᱚᱜ ᱠᱟᱱᱟ ᱢᱮᱱᱛᱮ᱾ ᱡᱟᱦᱟᱸᱭ ᱜᱮ ᱤᱥᱚᱨᱟᱜ ᱢᱚᱱᱫᱤᱞ ᱮ ᱵᱟᱹᱲᱤᱡ, ᱮᱸᱰᱮᱠᱷᱟᱱ ᱤᱥᱚᱨ ᱦᱚᱸ ᱩᱱᱤᱭᱮ ᱵᱟᱹᱲᱤᱡᱮᱭᱟ᱾ ᱮᱱᱛᱮ ᱩᱱᱤᱭᱟᱜ ᱢᱚᱱᱫᱤᱞ ᱫᱚ ᱥᱚᱱᱚᱛ ᱜᱮᱭᱟ ᱟᱨ ᱚᱱᱟ ᱢᱚᱱᱫᱤᱞ ᱫᱚᱯᱮ ᱟᱯᱮ ᱠᱟᱱ ᱜᱮᱭᱟ᱾ ᱦᱟᱞᱮᱞᱩᱭᱟ᱾ ᱤᱥᱚᱨᱟᱜ ᱥᱟᱨᱦᱟᱣ ᱦᱩᱭ ᱠᱚᱜ ᱢᱟ ᱡᱮ ᱟᱯᱚᱥᱛᱚᱞ ᱯᱚᱞᱮ ᱢᱮᱱᱮᱫ ᱠᱟᱱᱟ, ᱚᱱᱟ ᱢᱚᱱᱫᱤᱞ ᱫᱚᱯᱮ ᱟᱯᱮ ᱠᱟᱱ ᱜᱮᱭᱟ᱾ ᱢᱮᱛᱟᱜ ᱢᱮ ᱢᱟᱱᱰᱤ, ᱠᱚᱨᱤᱱᱛᱷᱤ ᱢᱟᱱᱰᱤᱨ ᱫᱚ ᱢᱚᱱᱫᱤᱞ ᱠᱟᱱᱟ, ᱟᱵᱚ ᱠᱚᱣᱟᱜ ᱢᱟᱱᱰᱤᱨ ᱫᱚ ᱢᱚᱱᱫᱤᱞ ᱠᱟᱱᱟ᱾ ᱟᱨ ᱢᱟᱱᱰᱤᱨ ᱨᱮ ᱤᱥᱚᱨ ᱵᱟᱵᱟᱭ ᱛᱟᱦᱮᱱᱚᱜ ᱠᱟᱱᱟ᱾ ᱟᱨ ᱱᱚᱣᱟ ᱤᱥᱚᱨᱟᱜ ᱛᱟᱦᱮᱱ ᱴᱷᱟᱹᱭ ᱫᱚ ᱥᱚᱱᱚᱛ ᱡᱟᱹᱨᱩᱲ ᱜᱮᱭᱟ, ᱵᱷᱮᱜᱟᱨ ᱛᱟᱦᱮᱱ ᱡᱟᱹᱨᱩᱲ ᱜᱮᱭᱟ᱾ ᱥᱚᱱᱚᱛ ᱨᱮᱭᱟᱜ ᱟᱥᱚᱞ ᱢᱟᱱᱮ ᱥᱟᱵᱫᱤᱠ ᱚᱨᱛᱷ ᱫᱚ ᱠᱟᱱᱟ ᱵᱷᱮᱜᱟᱨ ᱛᱟᱦᱮᱱ ᱥᱮ ᱵᱷᱮᱜᱟᱨ ᱢᱮᱱᱟᱜ᱾ ᱟᱫᱚ ᱟᱵᱚᱣᱟᱜ ᱦᱚᱲᱢᱚ ᱢᱚᱱᱫᱤᱞ ᱠᱟᱱᱟ ᱤᱥᱚᱨᱟᱜ ᱥᱚᱱᱚᱛ ᱡᱤᱣᱤ ᱨᱮᱭᱟᱜ, ᱟᱨ ᱢᱟᱱᱰᱤᱨ ᱦᱚᱸ᱾ ᱚᱱᱟ ᱤᱭᱟᱹ ᱛᱮᱜᱮ ᱟᱵᱚ ᱫᱚ ᱵᱷᱮᱜᱟᱨ ᱡᱤᱵᱚᱱ ᱠᱷᱮᱢᱟ ᱡᱟᱹᱨᱩᱲ ᱜᱮᱭᱟ᱾ ᱛᱮᱥᱟᱨᱟᱜ ᱫᱚ ᱪᱮᱫᱟᱜ ᱟᱵᱚ ᱵᱷᱮᱜᱟᱨ ᱛᱟᱦᱮᱱ ᱡᱟᱹᱨᱩᱲ ᱜᱮᱛᱟ ᱵᱚᱱᱟ, ᱵᱷᱮᱜᱟᱨ ᱡᱤᱵᱚᱱ ᱪᱮᱫᱟᱜ ᱠᱷᱮᱢᱟ ᱡᱟᱹᱨᱩᱲ ᱜᱮᱭᱟ? ᱟᱵᱚ ᱫᱚ ᱚᱱᱟ ᱫᱚᱥᱟᱨ ᱠᱚᱨᱤᱱᱛᱷᱤ ᱜᱮ ᱟᱨ ᱚᱱᱟ ᱨᱮᱭᱟᱜ 6 ᱦᱟᱹᱴᱤᱧ ᱨᱮᱭᱟᱜ ᱜᱮ 16 ᱠᱟᱹᱞᱤ ᱟᱨ 17 ᱠᱟᱹᱞᱤ ᱡᱩᱫᱤ ᱵᱚᱱ, 7 ᱦᱟᱹᱴᱤᱧ ᱨᱮᱭᱟᱜ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟ ᱵᱚᱱ ᱧᱮᱞᱮᱫ ᱠᱟᱱᱟ, ᱟᱵᱚ ᱫᱚ ᱱᱚᱣᱟ ᱤᱭᱟᱹᱛᱮ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱤᱥᱚᱨ ᱵᱟᱵᱟ ᱫᱚ ᱟᱵᱚ ᱜᱚᱜ ᱟᱜ ᱮ ᱮᱢ ᱠᱟᱣᱟᱫ ᱵᱚᱱᱟ᱾ ᱟᱵᱚ ᱴᱷᱮᱱ ᱤᱥᱚᱨᱟᱜ ᱯᱨᱚᱛᱤᱜᱽᱧᱟ ᱠᱚ ᱢᱮᱱᱟᱜᱼᱟ᱾ ᱟᱨ ᱚᱱᱟ ᱤᱭᱟᱹᱛᱮ ᱟᱵᱚ ᱫᱚ, ᱟᱵᱚ ᱴᱷᱮᱱ ᱠᱷᱚᱱ ᱤᱥᱚᱨ ᱵᱟᱵᱟ ᱫᱚ ᱱᱚᱣᱟᱭ ᱠᱷᱚᱡᱽ ᱠᱟᱱᱟ ᱡᱮ ᱟᱵᱚ ᱫᱚ ᱵᱷᱮᱜᱟᱨ ᱡᱤᱵᱚᱱ ᱵᱚᱱ ᱠᱷᱮᱢᱟᱣ᱾ ᱪᱮᱫ ᱠᱚ ᱯᱨᱚᱛᱤᱜᱽᱧᱟ ᱢᱮᱱᱟᱜᱼᱟ, ᱪᱮᱫ ᱠᱚ ᱜᱚᱜ ᱟᱜ ᱢᱮᱱᱟᱜᱼᱟ, ᱟᱵᱚ ᱫᱚᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, ᱩᱱᱠᱩ ᱛᱟᱞᱟᱨᱮᱧ ᱜᱤᱨᱟᱹᱵᱟᱥᱚᱜᱼᱟ᱾ ᱢᱮᱛᱟᱜ ᱢᱮ, ᱤᱥᱚᱨ ᱵᱟᱵᱟ ᱟᱵᱚ ᱛᱟᱞᱟᱨᱮ ᱜᱤᱨᱟᱹᱵᱟᱥᱚᱜᱼᱟ᱾ ᱟᱫᱚ ᱵᱮᱥᱟᱯᱷᱟᱣᱟᱜ ᱛᱟᱦᱮᱱ ᱠᱷᱟᱱ, ᱵᱟᱹᱲᱤᱡᱟᱜ ᱠᱚ ᱛᱟᱦᱮᱱ ᱠᱷᱟᱱ, ᱵᱮᱜᱟᱨ ᱡᱤᱵᱚᱱ ᱵᱟᱵᱚᱱ ᱠᱷᱮᱢᱟᱣ ᱠᱷᱟᱱ, ᱚᱦᱚᱭ ᱜᱤᱨᱟᱹᱵᱟᱥ ᱞᱮᱱᱟ, ᱮᱱᱛᱮ ᱤᱥᱥᱚᱨ ᱫᱚᱭ ᱥᱚᱱᱚᱛ ᱜᱮᱭᱟ᱾ ᱟᱨᱮ ᱢᱮᱱᱫᱟ, ᱟᱨ ᱩᱱᱠᱩ ᱛᱟᱞᱟᱨᱮᱧ ᱫᱟᱬᱟᱱᱟ, ᱟᱵᱚ ᱛᱟᱞᱟᱨᱮ ᱫᱟᱬᱟᱱᱟ᱾ ᱮᱫᱮᱱ ᱵᱟᱜᱽᱣᱟᱱ ᱨᱮ ᱟᱫᱟᱢ ᱟᱨ ᱦᱟᱣᱟ ᱛᱤᱨᱤᱱ ᱦᱟᱹᱵᱤᱡ ᱠᱟᱹᱭ ᱨᱮ ᱵᱟᱹᱠᱤᱱ ᱧᱩᱨᱦᱟᱹᱣ ᱠᱟᱱ ᱛᱟᱦᱮᱸᱜᱼᱟ, ᱩᱱᱠᱤᱱ ᱥᱟᱶᱛᱮ ᱧᱟᱯᱟᱢᱚᱜ ᱞᱟᱹᱜᱤᱫ ᱮ ᱦᱤᱡᱩᱜ ᱠᱟᱱ ᱛᱟᱦᱮᱸᱜᱼᱟ᱾ ᱟᱨ ᱤᱧ ᱯᱟᱹᱛᱭᱟᱹᱜ ᱠᱟᱱᱟ, ᱩᱱᱠᱩ ᱫᱚ ᱢᱤᱫ ᱛᱮᱠᱚ ᱫᱟᱬᱟᱱ ᱠᱟᱱ ᱛᱟᱦᱮᱸᱜᱼᱟ᱾ ᱤᱥᱨᱟᱭᱮᱞᱤ ᱦᱚᱲ ᱠᱚ ᱛᱤᱱ ᱛᱤᱱ ᱩᱱᱠᱩ ᱫᱚ ᱥᱚᱱᱚᱛ ᱡᱤᱵᱚᱱ ᱠᱚ ᱠᱷᱮᱢᱟᱣᱮᱫ ᱠᱟᱱ ᱛᱟᱦᱮᱸᱜᱼᱟ, ᱤᱥᱥᱚᱨ ᱵᱟᱵᱟ ᱩᱱᱠᱩ ᱥᱟᱶᱛᱮ ᱫᱟᱬᱟᱱ ᱠᱟᱱ ᱛᱟᱦᱮᱸ ᱠᱟᱱᱟ᱾ ᱫᱩᱲᱤ ᱠᱚ, ᱱᱚᱣᱟ ᱜᱚᱜ ᱢᱮᱱᱟᱜ ᱟᱵᱚ ᱞᱟᱹᱜᱤᱫ ᱦᱚᱸ᱾ ᱚᱱᱟ ᱤᱭᱟᱹ ᱛᱮᱜᱮ ᱟᱵᱚ ᱫᱚ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ, ᱡᱮᱢᱚᱱ ᱤᱥᱥᱚᱨ ᱵᱟᱵᱟ ᱟᱵᱚ ᱥᱟᱶᱛᱮ ᱫᱟᱬᱟᱱ, ᱟᱵᱚ ᱛᱟᱞᱟᱨᱮ ᱫᱟᱬᱟᱱ᱾ ᱟᱨᱮ ᱢᱮᱱ ᱠᱮᱫᱟ, ᱟᱨᱦᱚᱸ ᱜᱚᱜ ᱢᱮᱱᱟᱜᱼᱟ, ᱩᱱᱠᱩ ᱨᱮᱱ ᱤᱥᱥᱚᱨᱤᱧ ᱦᱩᱭᱩᱜᱼᱟ᱾ ᱡᱩᱫᱤ ᱟᱵᱚ ᱫᱚ ᱵᱷᱮᱜᱟᱨ ᱛᱟᱦᱮᱱ, ᱵᱷᱮᱜᱟᱨ ᱡᱤᱵᱚᱱ ᱵᱚᱱ ᱠᱷᱮᱢᱟᱣ ᱠᱷᱟᱱ, ᱩᱱᱤ ᱥᱮᱨᱢᱟ ᱟᱨ ᱚᱛ ᱨᱮᱱ ᱥᱤᱥᱤᱨᱡᱟᱹᱣᱤᱡ ᱤᱥᱥᱚᱨ ᱵᱟᱵᱟ ᱫᱚ ᱟᱵᱚᱨᱮᱱ ᱤᱥᱥᱚᱨᱮ ᱦᱩᱭᱩᱜᱼᱟ᱾ ᱛᱤᱱᱟᱹᱜ ᱢᱟᱨᱟᱝ ᱠᱟᱛᱷᱟ ᱠᱟᱱᱟ᱾ ᱚᱠᱚᱭ ᱫᱚ ᱥᱟᱱᱟᱢ ᱫᱟᱲᱮᱭᱟᱱ ᱤᱥᱥᱚᱨ ᱠᱟᱱᱟᱭ, ᱩᱱᱤ ᱟᱵᱚ ᱫᱚᱵᱚᱱ ᱥᱮᱵᱟᱣᱟᱭᱟ, ᱩᱱᱤ ᱨᱮᱱ ᱠᱟᱱᱟ ᱵᱚᱱ ᱦᱩᱭᱩᱜᱼᱟ᱾ ᱤᱱᱟᱹ ᱠᱟᱛᱮ ᱢᱮᱱᱫᱟ, ᱩᱱᱠᱩ ᱫᱚ ᱤᱧ ᱨᱮᱱ ᱯᱚᱨᱡᱟ ᱠᱚ ᱦᱩᱭᱩᱜᱼᱟ᱾ ᱦᱮᱸ, ᱚᱱᱟ ᱤᱭᱟᱹ ᱛᱮᱜᱮ ᱫᱟ ᱟᱵᱚ ᱫᱚ ᱤᱥᱥᱚᱨ ᱨᱮᱱ ᱯᱚᱨᱡᱟ ᱠᱚᱵᱚᱱ ᱦᱩᱭᱩᱜᱼᱟ᱾ ᱟᱨ ᱤᱥᱥᱚᱨ ᱨᱮᱱ ᱯᱚᱨᱡᱟ ᱠᱚᱵᱚᱱ ᱦᱩᱭᱩᱜ ᱠᱷᱟᱱ, ᱚᱱᱟ ᱤᱭᱟᱹᱛᱮ ᱤᱥᱥᱚᱨ ᱵᱟᱵᱟ ᱚᱠᱟ ᱞᱮᱠᱟᱭ ᱢᱮᱱ, ᱚᱱᱠᱟ ᱜᱮ ᱡᱤᱵᱚᱱ ᱠᱷᱮᱢᱟᱣ ᱡᱟᱹᱨᱩᱲ ᱠᱟᱱᱟ᱾ ᱤᱱᱟᱹ ᱠᱟᱛᱮ ᱢᱮᱱᱫᱟ, ᱟᱫᱚ ᱤᱧ ᱜᱤᱧ ᱟᱛᱟᱝ ᱫᱟᱨᱟᱢ ᱯᱮᱭᱟ᱾ ᱢᱮᱛᱟᱜ ᱢᱮ, ᱟᱸᱜᱚᱪ ᱵᱚᱱᱟ, ᱩᱱᱤ ᱫᱚᱭ ᱟᱸᱜᱚᱪ ᱵᱚᱱᱟ, ᱚᱱᱟ ᱯᱨᱚᱛᱤᱠ ᱜᱚᱜ ᱢᱮᱱᱟᱜᱼᱟ᱾ ᱟᱨ ᱤᱱᱟᱹ ᱠᱟᱛᱮ ᱢᱮᱱᱫᱟ, ᱟᱨ ᱩᱱᱤ ᱫᱚ ᱟᱵᱚᱨᱮᱱ ᱵᱟᱵᱟᱭ ᱦᱩᱭᱩᱜᱼᱟ᱾ ᱢᱮᱱᱫᱟ, ᱟᱨ ᱵᱟᱵᱟᱧ ᱦᱩᱭᱩᱜ ᱛᱟᱯᱮᱭᱟ᱾ ᱚᱠᱚᱭ ᱤᱥᱥᱚᱨ ᱵᱟᱵᱟ ᱫᱚ ᱥᱟᱱᱟᱢ ᱫᱟᱲᱮᱭᱟᱱᱤᱡ ᱠᱟᱱ, ᱚᱠᱚᱭ ᱤᱥᱥᱚᱨ ᱵᱟᱵᱟ ᱫᱚ ᱥᱮᱨᱢᱟ ᱟᱨ ᱚᱛ ᱮ ᱥᱤᱨᱡᱟᱹᱣ ᱟᱠᱟᱫ, ᱩᱱᱤ ᱫᱚ ᱮᱠᱮᱱ ᱟᱵᱚᱨᱮᱱ ᱥᱤᱥᱤᱨᱡᱟᱹᱣᱤᱡ ᱜᱮ ᱵᱟᱝ ᱠᱟᱱᱟ, ᱩᱱᱤ ᱫᱚ ᱮᱠᱮᱱ ᱟᱵᱚᱨᱮᱱ ᱵᱷᱚᱨ ᱮᱢᱚᱜ ᱜᱮ ᱵᱟᱝ ᱠᱟᱱᱟ᱾ ᱵᱟᱭᱵᱮᱞ ᱢᱮᱱᱮᱫ ᱠᱟᱱᱟ, ᱩᱱᱤ ᱫᱚ ᱟᱵᱚᱨᱮᱱ ᱵᱟᱵᱟ ᱦᱚᱸᱭ ᱦᱩᱭᱩᱜᱼᱟ, ᱟᱵᱚᱨᱮᱱ ᱵᱟᱵᱟ ᱠᱟᱱᱟᱭ᱾ ᱟᱫᱚ ᱚᱱᱟ ᱤᱭᱟᱹ ᱛᱮᱜᱮ ᱟᱵᱚ ᱡᱚᱛᱚ ᱠᱚᱫᱚ, ᱟᱵᱚ ᱫᱚ ᱢᱤᱫᱴᱮᱱ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ, ᱡᱮᱢᱚᱱ ᱱᱚᱣᱟ ᱠᱚ ᱜᱚᱜ ᱫᱚ ᱟᱵᱚᱣᱟᱜ ᱡᱤᱭᱚᱱ ᱨᱮᱵᱚᱱ ᱟᱴᱠᱟᱨ ᱫᱟᱲᱮᱭᱟᱜ, ᱟᱵᱚᱣᱟᱜ ᱡᱤᱭᱚᱱ ᱨᱮ ᱱᱚᱣᱟ ᱠᱚ ᱜᱚᱜ ᱫᱚ ᱯᱩᱨᱟᱹᱣ ᱫᱟᱲᱮᱭᱟᱜ᱾ ᱦᱮᱸ, ᱟᱵᱚ ᱛᱟᱞᱟᱨᱮ ᱤᱥᱥᱚᱨᱮ ᱜᱤᱨᱟᱹᱵᱟᱥᱚᱜ, ᱟᱵᱚ ᱥᱟᱶᱛᱮ ᱫᱟᱬᱟᱱ, ᱟᱨ ᱩᱱᱤ ᱫᱚ ᱟᱵᱚᱨᱮᱱ ᱤᱥᱥᱚᱨᱮ ᱦᱩᱭᱩᱜ, ᱩᱱᱤ ᱨᱮᱱ ᱯᱚᱨᱡᱟ ᱵᱚᱱ ᱦᱩᱭᱩᱜ, ᱟᱨ ᱩᱱᱤ ᱫᱚᱭ ᱟᱛᱟᱝ ᱵᱚᱱ, ᱟᱸᱜᱚᱪ ᱵᱚᱱ, ᱟᱨ ᱩᱱᱤ ᱫᱚ ᱟᱵᱚᱨᱮᱱ ᱵᱟᱵᱟ ᱢᱮᱱ ᱠᱟᱛᱮ ᱛᱟᱦᱮᱱ, ᱟᱨ ᱟᱵᱚ ᱫᱚ ᱩᱱᱤ ᱛᱩᱞᱩᱡ ᱢᱤᱫᱴᱮᱱ ᱥᱩᱨ ᱥᱚᱢᱵᱚᱱᱫᱷ ᱛᱟᱦᱮᱱ ᱛᱟᱵᱚᱱ᱾ 7 ᱦᱟᱹᱴᱤᱧ ᱨᱮᱭᱟᱜ ᱯᱟᱹᱦᱤᱞ ᱠᱟᱹᱞᱤ ᱫᱚ ᱢᱮᱱᱫᱟ, ᱟᱫᱚ ᱮ ᱫᱩᱞᱟᱹᱲᱤᱭᱟᱹ ᱠᱚ, ᱱᱚᱣᱟ ᱠᱚ ᱜᱚᱜ ᱟᱜ ᱢᱮᱱᱟᱜ ᱛᱟᱵᱚᱱ ᱛᱮ ᱟᱯᱱᱟᱨ ᱜᱮᱵᱚᱱ ᱥᱟᱯᱷᱟᱜ ᱢᱟ, ᱡᱮᱞ ᱟᱨ ᱡᱤᱣᱤ ᱨᱮᱭᱟᱜ ᱡᱚᱛᱚ ᱪᱷᱩᱛ ᱠᱷᱚᱱ ᱤᱥᱥᱚᱨ ᱨᱮᱭᱟᱜ ᱵᱚᱛᱚᱨ ᱨᱮ ᱥᱚᱱᱚᱛᱚᱜ ᱵᱚᱱ ᱥᱟᱹᱵᱤᱛ ᱛᱮᱫ ᱛᱮ᱾ ᱤᱥᱥᱚᱨᱮ ᱥᱟᱨᱦᱟᱣ ᱠᱚᱜ ᱢᱟ᱾ ᱟᱵᱚ ᱫᱚ ᱱᱚᱣᱟ ᱜᱚᱜ ᱟᱜ ᱢᱮᱱᱟᱜ ᱛᱟᱵᱚᱱᱟ, ᱚᱱᱟᱛᱮ ᱡᱮᱞ ᱦᱚᱸ, ᱡᱤᱣᱤ ᱦᱚᱸ ᱟᱨ ᱡᱤᱣ ᱦᱚᱸ ᱡᱚᱛᱚ ᱜᱮ ᱥᱟᱯᱷᱟ ᱥᱟᱹᱯᱷᱤ ᱫᱚᱦᱚᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱷᱟᱹᱨᱛᱤ ᱨᱮᱭᱟᱜ ᱡᱚᱛᱚ ᱵᱟᱹᱲᱤᱡᱟᱜ ᱠᱷᱚᱱ ᱵᱷᱮᱜᱟᱨ ᱛᱟᱦᱮᱱ ᱨᱮᱭᱟᱜ ᱡᱟᱹᱨᱩᱲ ᱢᱮᱱᱟᱜᱼᱟ, ᱡᱮᱢᱚᱱ ᱟᱵᱚᱣᱟᱜ ᱡᱤᱭᱚᱱ ᱨᱮ ᱤᱥᱥᱚᱨᱟᱜ ᱱᱚᱣᱟ ᱠᱚ ᱜᱚᱜ ᱟᱜ ᱫᱚ ᱯᱩᱨᱟᱹᱣ ᱫᱟᱲᱮᱭᱟᱜᱼᱟ᱾ ᱫᱩᱞᱟᱹᱲᱤᱭᱟᱹ ᱠᱚ, ᱟᱵᱚ ᱫᱚ ᱛᱮᱦᱮᱧ ᱱᱚᱣᱟ ᱜᱮᱵᱚᱱ ᱧᱮᱞ ᱠᱮᱫᱟ ᱡᱮ ᱟᱵᱚ ᱫᱚ ᱢᱤᱫᱴᱮᱱ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ᱾ ᱵᱷᱮᱜᱟᱨ ᱛᱟᱦᱮᱱ ᱯᱮ᱾ ᱟᱫᱚ ᱪᱮᱫᱟᱜ? ᱮᱱᱛᱮ ᱟᱵᱚᱣᱟᱜ ᱠᱷᱟᱥ ᱢᱤᱫᱴᱮᱱ ᱟᱭᱰᱮᱱᱴᱤᱴᱤ ᱢᱮᱱᱟᱜ ᱛᱟᱵᱚᱱᱟ, ᱚᱱᱟ ᱤᱭᱟᱹᱛᱮ ᱵᱷᱮᱜᱟᱨ ᱛᱟᱦᱮᱱ ᱡᱟᱹᱨᱩᱲ ᱛᱟᱵᱚᱱᱟ᱾ ᱪᱮᱫᱟᱜ ᱵᱷᱮᱜᱟᱨ ᱛᱟᱦᱮᱱ ᱡᱟᱹᱨᱩᱲ ᱠᱟᱱ ᱛᱟᱵᱚᱱᱟ? ᱮᱱᱛᱮ ᱟᱵᱚ ᱫᱚ ᱤᱥᱥᱚᱨᱟᱜ ᱢᱚᱱᱫᱤᱞ ᱠᱟᱱᱟ ᱵᱚᱱ, ᱦᱚᱲᱢᱚ ᱥᱮᱫ ᱞᱮᱠᱟᱛᱮ ᱟᱨ ᱢᱟᱱᱰᱤᱨ ᱥᱮᱫ ᱞᱮᱠᱟᱛᱮ, ᱡᱤᱣᱤ ᱥᱮᱫ ᱞᱮᱠᱟᱛᱮ᱾ ᱮᱸᱰᱮᱠᱷᱟᱱ ᱚᱱᱟ ᱤᱭᱟᱹᱛᱮ ᱟᱵᱚ ᱫᱚ ᱢᱚᱱᱫᱤᱞ ᱥᱟᱯᱷᱟ ᱥᱟᱹᱯᱷᱤ ᱫᱚᱦᱚ ᱡᱟᱹᱨᱩᱲ ᱠᱟᱱᱟ᱾ ᱛᱮᱥᱟᱨᱟᱜ ᱫᱚ ᱱᱚᱣᱟ ᱵᱚᱱ ᱧᱮᱞ ᱠᱮᱫᱟ, ᱪᱮᱫᱟᱜ ᱡᱮ ᱤᱥᱥᱚᱨᱟᱜ ᱜᱚᱜ ᱟᱜ ᱠᱚ ᱟᱵᱚ ᱞᱟᱹᱜᱤᱫ ᱢᱮᱱᱟᱜᱼᱟ᱾ ᱱᱚᱣᱟ ᱜᱚᱜ ᱟᱜ ᱫᱚ ᱟᱵᱚᱣᱟᱜ ᱡᱤᱭᱚᱱ ᱨᱮ ᱩᱱ ᱨᱮᱜᱮ ᱯᱩᱨᱟᱹᱜᱼᱟ, ᱛᱤᱱ ᱨᱮ ᱢᱤᱫᱴᱮᱱ ᱵᱷᱮᱜᱟᱨ ᱡᱤᱵᱚᱱ ᱵᱚᱱ ᱠᱷᱮᱢᱟ᱾ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ, ᱫᱮᱵᱚᱱ ᱠᱚᱭ ᱢᱟ ᱡᱮ ᱢᱤᱫᱴᱮᱱ ᱵᱷᱮᱜᱟᱨ ᱡᱤᱵᱚᱱ ᱱᱚᱣᱟ ᱫᱷᱟᱹᱨᱛᱤ ᱨᱮᱵᱚᱱ ᱠᱷᱮᱢᱟ᱾ ᱫᱷᱟᱹᱨᱛᱤ ᱨᱮ ᱢᱮᱱᱟᱜ ᱵᱚᱱᱟ ᱟᱵᱚ ᱫᱚ, ᱫᱷᱟᱹᱨᱛᱤ ᱨᱮᱵᱚᱱ ᱛᱟᱦᱮᱱ ᱠᱟᱱᱟ, ᱢᱮᱱᱠᱷᱟᱱ ᱫᱷᱟᱹᱨᱛᱤ ᱨᱮᱱ ᱫᱚᱵᱚᱱ ᱵᱟᱝ ᱠᱟᱱᱟ᱾ ᱚᱱᱟ ᱤᱭᱟᱹ ᱛᱮᱜᱮ ᱟᱵᱚ ᱫᱚ ᱪᱤᱠᱤ ᱥᱮᱨᱢᱟ ᱨᱮᱱ ᱠᱚ ᱠᱟᱱᱟ ᱵᱚᱱ, ᱥᱮᱨᱢᱟ ᱨᱮᱱ ᱯᱚᱨᱡᱟ ᱵᱚᱱ ᱦᱩᱭ ᱠᱟᱱᱟ᱾ ᱟᱵᱚ ᱫᱚ ᱢᱤᱫᱴᱮᱱ ᱡᱩᱫᱟᱹ ᱜᱮ ᱧᱮᱞᱚᱜ ᱡᱟᱹᱨᱩᱲ ᱠᱟᱱ ᱛᱟᱵᱚᱱᱟ ᱥᱟᱱᱟᱢᱟᱜ ᱨᱮ᱾ ᱫᱩᱲᱩᱵ ᱛᱤᱸᱜᱩᱱ, ᱨᱚᱲ ᱜᱟᱞᱢᱟᱨᱟᱣ, ᱠᱟᱹᱢᱤ ᱠᱟᱹᱥᱱᱤ, ᱵᱟᱯᱞᱟ ᱵᱤᱦᱟᱹ ᱥᱚᱢᱵᱚᱱᱫᱷ ᱡᱚᱲᱟᱣ ᱨᱮ, ᱟᱨ ᱥᱟᱱᱟᱢᱟᱜ ᱨᱮᱜᱮ ᱧᱩ ᱡᱚᱢ ᱠᱚᱨᱮ ᱟᱵᱚ ᱨᱮᱫᱚ ᱚᱱᱟ ᱵᱷᱮᱜᱟᱨ ᱛᱮᱫ ᱧᱮᱞᱚᱜ ᱡᱟᱹᱨᱩᱲ ᱠᱟᱱᱟ᱾ ᱤᱥᱥᱚᱨ ᱵᱟᱵᱟ ᱫᱚ ᱟᱵᱚ ᱡᱚᱛᱚ ᱠᱚ ᱠᱷᱚᱱ ᱱᱚᱣᱟ ᱜᱮ ᱟᱥᱚᱜ ᱠᱟᱱᱟ᱾ ᱫᱮ ᱚᱱᱠᱟ ᱵᱚᱱ ᱡᱤᱵᱚᱱ ᱵᱚᱱ ᱠᱷᱮᱢᱟ ᱢᱟ᱾ ᱤᱥᱥᱚᱨ ᱵᱟᱵᱟ ᱟᱵᱚ ᱡᱚᱛᱚ ᱠᱚ ᱱᱤᱭᱟᱹ ᱦᱩᱰᱤᱧ ᱠᱟᱛᱷᱟ ᱛᱮ ᱵᱷᱚᱨ ᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱥᱟᱨᱦᱟᱣ, ᱟᱢᱟᱜ ᱠᱟᱛᱷᱟ ᱜᱟᱱᱰᱚᱱ ᱨᱮᱢ ᱵᱷᱚᱨᱟᱫ ᱞᱮᱭᱟ᱾ ᱯᱨᱚᱵᱷᱩ, ᱟᱞᱮ ᱫᱚ ᱪᱮᱫ ᱞᱮᱠᱟ ᱟᱢᱟᱜ ᱠᱟᱛᱷᱟ ᱞᱮ ᱜᱟᱱᱰᱚᱱ ᱠᱮᱫᱟ, ᱟᱞᱮ ᱡᱚᱛᱚ ᱠᱚᱜᱮ ᱢᱤᱫᱴᱮᱱ ᱵᱷᱮᱜᱟᱨ ᱡᱤᱵᱚᱱ ᱠᱷᱮᱢᱟᱣ ᱨᱮ ᱟᱹᱭᱩᱨ ᱞᱮᱢ᱾ ᱱᱚᱣᱟ ᱫᱷᱟᱹᱨᱛᱤ ᱨᱮ ᱵᱟᱹᱲᱤᱡᱟᱜ ᱠᱚ ᱠᱷᱚᱱ ᱵᱷᱮᱜᱟᱨ ᱛᱟᱦᱮᱱ ᱨᱮ ᱜᱚᱲᱚ ᱟᱞᱮ ᱢᱮ ᱯᱨᱚᱵᱷᱩ᱾ ᱡᱮᱢᱚᱱ ᱚᱠᱟ ᱟᱞᱮ ᱫᱚ ᱢᱤᱫᱴᱮᱱ ᱟᱭᱰᱮᱱᱴᱤᱴᱤᱢ ᱮᱢ ᱠᱟᱜ ᱞᱮ, ᱚᱱᱟ ᱟᱞᱮ ᱫᱚᱞᱮ ᱡᱚᱜᱟᱣ ᱫᱚᱦᱚ ᱫᱟᱲᱮᱭᱟᱜᱼᱟ᱾ ᱟᱨ ᱚᱠᱟ ᱟᱞᱮ ᱫᱚ ᱟᱢᱟᱜ ᱢᱚᱱᱫᱤᱞᱮᱢ ᱦᱩᱭ ᱦᱚᱪᱚ ᱟᱠᱟᱫ ᱞᱮ, ᱚᱱᱟ ᱡᱮᱢᱚᱱ ᱟᱞᱮ ᱫᱚ ᱥᱟᱯᱷᱟ ᱥᱟᱹᱯᱷᱤ ᱞᱮ ᱫᱚᱦᱚᱭ᱾ ᱯᱨᱚᱵᱷᱩ, ᱚᱠᱟ ᱜᱚᱜ ᱮᱢ ᱮᱢ ᱟᱠᱟᱫ ᱞᱮ, ᱡᱮᱢᱚᱱ ᱚᱱᱟ ᱜᱚᱜ ᱫᱚ ᱟᱞᱮᱭᱟᱜ ᱡᱤᱵᱚᱱ ᱨᱮ ᱡᱮᱢᱚᱱ ᱯᱩᱨᱟᱹᱣ ᱫᱟᱲᱮᱭᱟᱜ᱾ ᱯᱨᱚᱵᱷᱩ, ᱡᱩᱫᱤ ᱛᱮᱦᱮᱧ ᱦᱟᱹᱵᱤᱡ ᱟᱞᱮ ᱠᱚ ᱢᱩᱫᱽᱨᱮ ᱚᱠᱚᱭ ᱫᱚ ᱛᱮᱦᱮᱧ ᱦᱚᱸ ᱢᱟᱹᱥᱤ ᱨᱮᱱ ᱫᱚᱠᱚ ᱧᱩᱢᱩᱜᱚᱜ ᱠᱟᱱᱟ, ᱢᱮᱱᱠᱷᱟᱱ ᱵᱷᱮᱜᱟᱨ ᱡᱤᱵᱚᱱ ᱵᱟᱠᱚ ᱠᱷᱮᱢᱟᱣᱮᱫ ᱠᱟᱱ ᱠᱷᱟᱱ, ᱱᱤᱛᱤᱧ ᱠᱚᱭᱮᱫ ᱠᱟᱱᱟ, ᱮ ᱯᱨᱚᱵᱷᱩ, ᱩᱱᱠᱩᱣᱟᱜ ᱡᱤᱭᱚᱱ ᱨᱮ ᱟᱢ ᱠᱟᱹᱢᱤ ᱢᱮ, ᱩᱱᱠᱩᱣᱟᱜ ᱡᱤᱭᱚᱱ ᱵᱚᱫᱚᱞ ᱛᱟᱠᱚ ᱢᱮ ᱯᱨᱚᱵᱷᱩ᱾ ᱟᱨ ᱢᱤᱫᱴᱮᱱ ᱢᱚᱱᱮ, ᱚᱱᱠᱟᱱ ᱢᱚᱱᱮ ᱮᱢᱟ ᱠᱚᱢ, ᱚᱱᱮ ᱚᱠᱟᱴᱟᱜ ᱢᱚᱱᱮᱛᱮ ᱩᱱᱠᱩ ᱫᱚ ᱟᱢ ᱞᱟᱹᱜᱤᱫ ᱢᱤᱫᱴᱮᱱ ᱵᱷᱮᱜᱟᱨ ᱡᱤᱵᱚᱱ ᱠᱚ ᱠᱷᱮᱢᱟᱣ ᱫᱟᱲᱮᱭᱟᱜ ᱢᱟ᱾ ᱡᱮᱢᱚᱱ ᱯᱨᱚᱵᱷᱩ, ᱟᱢ ᱩᱱᱠᱩ ᱚᱠᱟ ᱟᱭᱰᱮᱱᱴᱤᱴᱤᱢ ᱮᱢ ᱠᱟᱣᱟᱫ ᱠᱚ, ᱚᱱᱟ ᱟᱭᱰᱮᱱᱴᱤᱴᱤ, ᱚᱱᱟ ᱫᱚ ᱩᱱᱠᱩ ᱨᱮ ᱧᱟᱢᱚᱜᱚᱜ, ᱚᱱᱟ ᱟᱠᱚᱣᱟᱜ ᱡᱤᱵᱚᱱ ᱫᱚ ᱢᱚᱱᱫᱤᱞ ᱠᱟᱱᱟ ᱢᱮᱱᱛᱮ ᱥᱚᱱᱚᱛ ᱡᱤᱵᱚᱱ ᱠᱚ ᱠᱷᱮᱢᱟᱣ, ᱟᱨ ᱟᱢᱟᱜ ᱜᱚᱜ ᱟᱜ ᱠᱚ ᱩᱱᱠᱩᱣᱟᱜ ᱡᱤᱭᱚᱱ ᱨᱮᱦᱚᱸ ᱯᱩᱨᱟᱹᱣ᱾ ᱯᱨᱚᱵᱷᱩ, ᱟᱹᱰᱤ ᱟᱹᱰᱤ ᱥᱟᱨᱦᱟᱣ, ᱟᱢᱨᱮᱱ ᱜᱩᱛᱤᱢ ᱞᱟᱲᱪᱟᱲ ᱠᱮᱫᱮᱭᱟ, ᱟᱸᱡᱚᱢ ᱡᱚᱛᱚ ᱠᱚᱢ ᱵᱷᱚᱨᱟᱜ ᱞᱮ ᱚᱱᱟ ᱧᱩᱛᱩᱢ ᱛᱮ᱾ ᱟᱨ ᱡᱚᱛᱚ ᱟᱢᱟᱜ ᱛᱤᱨᱮ ᱡᱤᱢᱟᱹ ᱛᱩᱞᱟᱹᱭ ᱱᱚᱣᱟ ᱞᱮ ᱠᱚᱭ ᱠᱮᱫᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾